ᱱᱤᱛ ᱫᱚ ᱫᱮᱞᱟᱭ ᱛᱟᱵᱚᱱᱟ ᱪᱤᱴᱷᱤ ᱥᱟᱠᱟᱢ ᱥᱟᱥᱟᱯᱲᱟᱣᱤᱡ ᱢᱟᱱᱚᱛᱟᱱ ᱜᱳᱨᱪᱚᱱᱫᱨᱚ ᱢᱩᱨᱢᱩ᱾ ᱜᱳᱨᱪᱚᱱᱫᱨᱚ ᱢᱩᱨᱢᱩ ᱫᱚ ᱪᱤᱴᱷᱤ ᱥᱟᱠᱟᱢ ᱵᱮᱜᱚᱨ ᱦᱚᱸ ᱥᱤᱵᱤᱞ ᱥᱟᱸᱫᱮᱥ ᱧᱩᱛᱩᱢᱟᱱ ᱯᱟᱛᱷᱟᱢᱮ ᱥᱟᱯᱲᱟᱣᱮᱫ ᱛᱟᱦᱮᱸ ᱠᱟᱱᱟ᱾ ᱟᱨ ᱩᱱᱤᱭᱟᱜ ᱟᱭᱢᱟ ᱞᱮᱠᱟᱱ ᱚᱞ ᱨᱮᱱᱟᱜ ᱠᱟᱛᱷᱟ ᱟᱵᱚᱨᱮᱱ ᱢᱟᱬᱛᱮ ᱥᱩᱛᱨᱮᱛ ᱫᱤᱡᱚᱯᱚᱫᱚ ᱦᱟᱸᱥᱫᱟᱭ ᱢᱮᱱ ᱟᱠᱟᱫᱟ᱾ ᱩᱱᱤᱭᱟᱜ ᱥᱤᱨᱯᱟᱹ ᱥᱟᱨᱦᱟᱣ ᱡᱟᱦᱟᱸ ᱠᱚᱭ ᱧᱟᱢ ᱟᱠᱟᱫᱟ, ᱚᱱᱟ ᱦᱚᱸᱭ ᱢᱮᱱ ᱟᱠᱟᱫᱟ᱾ ᱢᱮᱱᱠᱷᱟᱱ ᱟᱵᱚ ᱜᱳᱨᱪᱚᱱᱫᱨᱚ ᱢᱩᱨᱢᱩ ᱛᱮᱦᱮᱧ ᱦᱟᱹᱵᱤᱡ ᱡᱟᱦᱟᱸ ᱞᱮᱛᱟᱲ ᱟᱭᱟᱜ ᱚᱞ ᱵᱮᱞ ᱨᱮ ᱡᱚᱯᱲᱟᱣ ᱢᱮᱱᱟᱭᱟ, ᱟᱭᱢᱟ ᱜᱟᱱ ᱜᱟᱭᱟᱱ ᱯᱩᱛᱷᱤ, ᱟᱭᱢᱟ ᱜᱟᱱ ᱥᱮᱨᱮᱧ ᱯᱩᱛᱷᱤ ᱟᱨ ᱟᱭᱢᱟ ᱜᱟᱱ ᱠᱟᱹᱦᱱᱤ ᱯᱩᱛᱷᱤ ᱟᱵᱚᱭ ᱩᱪᱷᱟᱹᱱ ᱥᱚᱫᱚᱨ ᱠᱟᱜ ᱵᱚᱱᱟ᱾ ᱟᱨ ᱚᱱᱠᱟᱱ ᱢᱟᱱᱚᱛᱟᱱ ᱜᱚᱢᱠᱮ ᱜᱮ ᱛᱮᱦᱮᱧ ᱟᱵᱚ ᱵᱚᱱ ᱧᱟᱢ ᱠᱟᱫᱮᱭᱟ᱾ ᱟᱨ ᱩᱱᱤ ᱜᱳᱨᱪᱚᱱᱫᱨᱚ ᱢᱩᱨᱢᱩ ᱪᱤᱴᱷᱤ ᱥᱟᱠᱟᱢ ᱥᱟᱯᱲᱟᱣᱤᱡ, ᱩᱱᱤᱭᱟᱜ ᱥᱟᱛᱟᱢ ᱫᱚ ᱱᱚᱣᱟ ᱠᱟᱱᱟ, ᱩᱱᱤ ᱱᱚᱣᱟ ᱥᱟᱛᱟᱢ ᱨᱮ ᱜᱟᱞᱢᱟᱨᱟᱣ ᱛᱟᱵᱚᱱᱟᱭ, ᱨᱩᱯᱪᱟᱸᱫᱽ ᱦᱮᱢᱵᱨᱚᱢᱟᱜ ᱠᱟᱹᱦᱱᱤ ᱨᱮ ᱥᱟᱶᱛᱟ ᱪᱮᱸᱜᱷᱟᱣᱱᱟ᱾ ᱨᱩᱯᱪᱟᱸᱫᱽ ᱦᱮᱢᱵᱨᱚᱢᱟᱜ ᱠᱟᱹᱦᱱᱤ ᱨᱮ ᱥᱟᱶᱛᱟ ᱪᱮᱸᱜᱷᱟᱣᱱᱟ, ᱱᱚᱣᱟ ᱪᱮᱛᱟᱱ ᱨᱮ ᱜᱟᱞᱢᱟᱨᱟᱣ ᱞᱟᱹᱜᱤᱫ ᱤᱧ ᱫᱮᱞᱟᱭ ᱠᱟᱱ ᱛᱟᱵᱚᱱᱟ ᱢᱟᱱᱚᱛᱟᱱ ᱜᱳᱨᱪᱚᱱᱫᱨᱚ ᱢᱩᱨᱢᱩ᱾ ᱢᱟᱱᱚᱛᱟᱱ ᱜᱳᱨᱪᱚᱱᱫᱨᱚ ᱢᱩᱨᱢᱩ, ᱫᱮᱞᱟ ᱟᱠᱷᱲᱟ ᱥᱮᱫ ᱜᱮ ᱵᱚᱞᱚᱱ ᱛᱟᱵᱚᱱ ᱢᱮ᱾ ᱦᱮᱸ, ᱡᱚᱦᱟᱨ, ᱡᱚᱦᱟᱨ᱾ ᱦᱮᱸ, ᱡᱚᱦᱟᱨ ᱜᱮ᱾ ᱛᱮᱦᱮᱧᱟᱜ ᱜᱟᱞᱢᱟᱨᱟᱣ ᱞᱟᱹᱭ ᱢᱟᱲᱟᱝ ᱨᱮ ᱱᱚᱣᱟ ᱟᱠᱷᱲᱟ ᱥᱟᱥᱟᱯᱲᱟᱣᱤᱡ ᱚᱱᱚᱞᱤᱭᱟᱹ ᱜᱟᱶᱛᱟ ᱨᱮᱱ ᱥᱚᱵᱷᱟ ᱜᱚᱢᱠᱮ ᱢᱟᱱᱚᱛᱟᱱ ᱴᱤ ᱥᱤ ᱵᱟᱥᱠᱮ ᱟᱨ ᱫᱤᱡᱚᱯᱚᱫᱚ ᱦᱟᱸᱥᱫᱟ ᱫᱚ ᱟᱹᱰᱤ ᱟᱹᱰᱤ ᱥᱟᱨᱦᱟᱣ ᱜᱤᱧ ᱮᱢᱟ ᱠᱤᱱ ᱠᱟᱱᱟ᱾ ᱢᱟᱱᱮ ᱱᱚᱜᱼᱚᱭ ᱡᱮ ᱱᱚᱜᱼᱚ ᱱᱚᱝᱠᱟᱱ ᱚᱱᱚᱞᱤᱭᱟᱹ ᱩᱭᱦᱟᱹᱨ ᱠᱟᱛᱮ ᱱᱚᱣᱟ ᱟᱠᱷᱲᱟ ᱥᱟᱯᱲᱟᱣ, ᱱᱚᱣᱟ ᱫᱚ ᱟᱹᱰᱤ ᱜᱟᱱ ᱜᱮ ᱞᱟᱹᱠᱛᱤ ᱢᱮᱱᱟᱜᱼᱟ᱾ ᱟᱨ ᱱᱚᱣᱟ ᱩᱭᱦᱟᱹᱨ ᱠᱟᱛᱮ ᱜᱮ ᱡᱮ ᱱᱚᱣᱟ ᱠᱩᱨᱩᱢᱩᱴᱩ ᱠᱟᱛᱮ ᱱᱚᱣᱟ ᱟᱠᱷᱲᱟ ᱵᱮᱱ ᱥᱟᱯᱲᱟᱣ ᱠᱟᱫᱟ, ᱱᱚᱣᱟ ᱞᱟᱹᱜᱤᱫ ᱫᱚ ᱤᱧᱟᱹᱜ ᱢᱟᱱᱮ ᱞᱟᱹᱭ ᱞᱮᱠᱟᱱ ᱤᱭᱟᱹ ᱫᱚ ᱵᱟᱹᱱᱩᱜᱼᱟ᱾ ᱢᱟᱱᱮ ᱟᱹᱰᱤ ᱠᱷᱟᱱ ᱟᱹᱰᱤ ᱜᱮ ᱥᱟᱨᱦᱟᱣᱮᱫ ᱵᱤᱱᱟᱹᱧ᱾ ᱟᱨ ᱢᱟᱱᱚᱛᱟᱱ ᱢᱚᱫᱚᱱ ᱵᱟᱹᱵᱩ, ᱢᱚᱫᱚᱱ ᱢᱳᱦᱚᱱ ᱥᱚᱨᱮᱱ ᱦᱚᱸ ᱤᱧᱟᱹᱜ ᱢᱟᱱᱚᱛ ᱡᱚᱦᱟᱨᱤᱧ ᱮᱢᱟᱭ ᱠᱟᱱᱟ᱾ ᱚᱱᱟ ᱥᱟᱶᱛᱮ ᱟᱨᱚ ᱟᱹᱰᱤ ᱟᱹᱰᱤ ᱢᱟᱱᱚᱛ ᱡᱚᱦᱟᱨᱤᱧ ᱮᱢᱟ ᱠᱤᱱ ᱠᱟᱱᱟ ᱦᱚᱨᱮᱱᱫᱨᱚᱱᱟᱛᱷ ᱢᱟᱱᱰᱤ ᱟᱨ ᱢᱚᱦᱟᱫᱮᱵ ᱦᱟᱸᱥᱫᱟ᱾ ᱮᱱᱛᱮ ᱱᱩᱠᱩ ᱵᱟᱠᱚ ᱛᱟᱦᱮᱱ ᱠᱷᱟᱱ ᱪᱤᱠᱟᱹᱛᱮ ᱟᱞᱮ ᱫᱚᱞᱮ ᱦᱟᱨᱟ ᱵᱩᱨᱩ ᱠᱚᱜᱼᱟ? ᱥᱟᱶᱦᱮᱫ ᱨᱮᱭᱟᱜ ᱛᱟᱲᱟᱢ ᱰᱟᱦᱟᱨ ᱨᱮ ᱱᱚᱜᱼᱚ ᱱᱚᱝᱠᱟᱱ ᱢᱟᱹᱱᱢᱤᱭᱟᱜ ᱯᱟᱸᱡᱟ ᱧᱮᱞ ᱛᱮᱜᱮ ᱛᱚ ᱟᱞᱮ ᱫᱚ ᱡᱟᱸᱜᱟ ᱞᱮ ᱜᱤᱰᱤ ᱟᱠᱟᱫᱟ, ᱯᱟᱹᱣᱲᱤ ᱞᱮ ᱜᱤᱰᱤ ᱟᱠᱟᱫᱟ᱾ ᱚᱱᱟ ᱛᱮᱜᱮ ᱱᱤᱛ ᱦᱚᱭᱛᱳ ᱱᱚᱝᱠᱟᱱ ᱴᱷᱟᱶ ᱨᱮᱞᱮ ᱦᱮᱡ ᱥᱮᱴᱮᱨ ᱫᱟᱲᱮ ᱠᱟᱣᱫᱟ᱾ ᱚᱱᱟᱛᱮ ᱩᱱᱠᱤᱱ ᱫᱚ ᱟᱹᱰᱤ ᱟᱹᱰᱤ ᱥᱟᱨᱦᱟᱣ ᱟᱨ ᱤᱧᱟᱹᱜ ᱢᱟᱱᱚᱛ ᱡᱚᱦᱟᱨᱤᱧ ᱪᱟᱞ ᱟᱹᱠᱤᱱ ᱠᱟᱱᱟ᱾ ᱟᱫᱚ ᱜᱟᱞᱢᱟᱨᱟᱣ ᱢᱟ ᱮᱠᱮᱱ ᱨᱩᱯᱪᱟᱸᱫᱽ ᱦᱮᱢᱵᱨᱚᱢ ᱪᱮᱛᱟᱱ ᱨᱮᱜᱮ ᱢᱮᱱᱟᱜᱼᱟ ᱛᱚ᱾ ᱟᱨ ᱠᱚᱞᱮᱱ ᱫᱟ ᱟᱨ ᱢᱚᱦᱟᱫᱮᱣ ᱫᱟ ᱠᱤᱱ ᱞᱟᱹᱭ ᱠᱮᱫᱟ, ᱤᱧ ᱦᱚᱸ ᱱᱟᱦᱟᱜ ᱤᱧ ᱞᱟᱹᱭᱟ᱾ ᱟᱫᱚ ᱚᱱᱟᱨᱮ ᱡᱩᱫᱤ ᱡᱟᱦᱟᱸ ᱨᱮᱜᱮ ᱮᱛᱚᱢ ᱛᱤᱧ ᱠᱷᱟᱱ ᱟᱨ ᱩᱱᱠᱤᱱ ᱠᱤᱱ ᱞᱟᱹᱭ ᱠᱮᱫ ᱠᱷᱟᱱ, ᱚᱱᱟ ᱠᱚ ᱢᱮᱥᱟ ᱠᱟᱛᱮ ᱜᱮ ᱦᱟᱸᱜ ᱵᱟᱰᱟᱭ ᱡᱚᱝ ᱛᱟᱵᱚᱱ ᱯᱮ᱾ ᱚᱱᱟᱜᱮ ᱤᱧᱟᱹᱧ ᱱᱮᱦᱚᱨᱤᱧ ᱫᱚᱦᱚ ᱠᱟᱜ ᱠᱟᱱᱟ᱾ ᱢᱟᱱᱚᱛᱟᱱ ᱨᱩᱯᱪᱟᱸᱫᱽ ᱦᱮᱢᱵᱨᱚᱢ ᱫᱚ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱤᱱᱫᱽᱯᱩᱨ ᱛᱷᱟᱱᱟ ᱟᱣᱛᱟ ᱰᱩᱝᱨᱤᱜᱚᱲᱟ ᱟᱛᱳ ᱨᱮ 1941 ᱥᱟᱞ ᱨᱮᱭ ᱡᱟᱱᱟᱢ ᱞᱮᱱᱟ᱾ ᱟᱯᱟᱛᱟᱜ ᱧᱩᱛᱩᱢ ᱫᱚ ᱛᱟᱦᱮᱸ ᱠᱟᱱᱟ ᱥᱤᱛᱩ ᱦᱮᱢᱵᱨᱚᱢ ᱟᱨ ᱮᱸᱜᱟᱛᱟᱜ ᱧᱩᱛᱩᱢ ᱫᱚ ᱵᱷᱟᱹᱜᱤ ᱦᱮᱢᱵᱨᱚᱢ᱾ ᱵᱤᱥᱱᱩᱯᱩᱨ ᱨᱟᱢᱟᱱᱚᱱᱫᱚ ᱠᱚᱞᱮᱡᱽ ᱠᱷᱚᱱ BSc ᱯᱟᱥ ᱠᱟᱛᱮ ᱵᱷᱟᱨᱚᱛ ᱥᱚᱨᱠᱟᱨᱟᱜ ᱟᱭᱠᱚᱨ ᱵᱤᱵᱷᱟᱜᱽ ᱠᱳᱞᱠᱟᱛᱟ ᱨᱮ ᱪᱟᱹᱠᱨᱤ ᱡᱚᱭᱮᱱ ᱞᱮᱫᱟ᱾ ᱟᱭᱢᱟ ᱫᱤᱱ ᱚᱸᱰᱮ ᱪᱟᱹᱠᱨᱤ ᱠᱟᱛᱮ ᱯᱩᱨᱩᱞᱤᱭᱟᱹ ᱟᱨ ᱚᱱᱟ ᱛᱟᱭᱚᱢ ᱵᱟᱸᱠᱩᱲᱟ ᱟᱭᱠᱚᱨ ᱫᱚᱯᱛᱚᱨ ᱨᱮ ᱴᱨᱟᱱᱥᱯᱷᱟᱨ ᱦᱮᱡ ᱮᱱᱟ᱾ ᱟᱨ ᱵᱟᱸᱠᱩᱲᱟ ᱨᱮᱜᱮ ᱚᱲᱟᱜ ᱫᱩᱣᱟᱹᱨ ᱠᱟᱛᱮ ᱜᱤᱨᱟᱹᱵᱟᱥ ᱮ ᱮᱦᱚᱵ ᱞᱮᱫᱟ ᱟᱨ ᱱᱚᱸᱰᱮ ᱜᱮ ᱪᱟᱹᱠᱨᱤ ᱫᱚᱭ ᱢᱩᱪᱟᱹᱫ ᱞᱮᱫᱟ᱾ ᱨᱩᱯᱪᱟᱸᱫᱽ ᱦᱮᱢᱵᱨᱚᱢ ᱫᱚ ᱚᱞᱚᱜ ᱡᱤᱭᱚᱱ ᱠᱷᱚᱱ ᱜᱮ ᱚᱞ ᱵᱤᱞ ᱫᱚᱭ ᱮᱦᱚᱵ ᱟᱠᱟᱫᱟ᱾ ᱦᱚᱲ ᱟᱲᱟᱝ ᱯᱚᱛᱨᱤᱠᱟ ᱠᱚ ᱩᱪᱷᱟᱹᱱᱮᱫ ᱛᱟᱦᱮᱸᱫ, ᱚᱱᱟᱨᱮ ᱤᱧᱟᱹᱜ ᱟᱭᱢᱟ ᱚᱞ ᱠᱚ ᱩᱪᱷᱟᱹᱱ ᱟᱠᱟᱱᱟ᱾ ᱟᱡ ᱫᱚᱭ ᱛᱟᱦᱮᱸ ᱠᱟᱱᱟ ᱯᱚᱛᱨᱤᱠᱟ ᱠᱚᱢᱤᱴᱤ ᱨᱮᱱ ᱥᱚᱵᱷᱟᱯᱚᱛᱤ᱾ ᱩᱱ ᱠᱷᱚᱱ ᱜᱮ ᱟᱹᱞᱤᱧᱟᱜ ᱥᱟᱹᱜᱟᱹᱭ ᱫᱚ ᱵᱟᱹᱭ ᱵᱟᱹᱭ ᱛᱮ ᱜᱟᱛᱷᱲᱚ ᱪᱟᱞᱟᱣ ᱮᱱᱟ᱾ ᱤᱧᱟᱹᱜ ᱪᱷᱟᱯᱟ ᱯᱩᱛᱷᱤ ᱨᱮ ᱟᱭᱟᱜ ᱵᱟᱨ ᱠᱟᱛᱷᱟᱭ ᱚᱞ ᱠᱟᱣᱫᱤᱧᱟ᱾ ᱪᱤᱴᱷᱤ ᱥᱟᱠᱟᱢ ᱯᱚᱛᱨᱤᱠᱟ ᱨᱮ ᱟᱭᱢᱟ ᱚᱞᱮ ᱮᱢ ᱠᱟᱣᱫᱤᱧᱟ᱾ ᱚᱞ ᱵᱮᱜᱚᱨ ᱦᱚᱸ ᱯᱚᱛᱨᱤᱠᱟ ᱩᱪᱷᱟᱹᱱ ᱨᱮ ᱟᱭᱢᱟ ᱜᱚᱲᱚ ᱥᱚᱯᱚᱦᱚᱫ ᱮ ᱮᱢ ᱠᱟᱣᱫᱤᱧᱟ᱾ ᱫᱩᱨᱜᱟᱹᱯᱩᱨ ᱟᱠᱨᱤ ᱜᱟᱶᱛᱟᱣᱟᱜ ᱥᱮᱨᱢᱟ ᱯᱩᱨᱟᱹᱣ ᱞᱟᱠᱪᱟᱨ ᱟᱠᱷᱲᱟ ᱨᱮ 28 ᱢᱩᱫᱽ ᱨᱮ ᱟᱨᱮ ᱜᱚᱴᱟᱝ ᱨᱮᱫᱚ ᱟᱡ ᱜᱮ ᱢᱟᱨᱟᱝ ᱯᱮᱲᱟ ᱞᱮᱠᱟᱛᱮ ᱦᱮᱡ ᱟᱠᱟᱱᱟ᱾ ᱜᱟᱶᱛᱟ ᱨᱮᱭᱟᱜ ᱥᱚᱵᱷᱟ ᱥᱮ ᱟᱠᱷᱲᱟ ᱨᱮᱭᱟᱜ ᱟᱭᱢᱟ ᱠᱟᱹᱢᱤ ᱦᱚᱨᱟ ᱢᱤᱞᱮ ᱢᱤᱥᱮ ᱜᱮᱞᱮ ᱜᱚᱜ ᱯᱟᱨᱚᱢ ᱟᱠᱟᱫᱟ᱾ ᱥᱚᱵᱷᱟ ᱨᱮᱦᱚᱸ ᱟᱹᱰᱤ ᱢᱚᱡᱽ ᱜᱟᱞᱢᱟᱨᱟᱣ ᱮ ᱞᱟᱹᱭ ᱫᱟᱲᱮᱭᱟᱜ ᱠᱟᱱ ᱛᱟᱦᱮᱸᱫ᱾ ᱢᱤᱫ ᱥᱚᱵᱷᱟ ᱨᱮ ᱜᱟᱞᱢᱟᱨᱟᱣ ᱛᱟᱞᱟᱛᱮᱭ ᱞᱟᱹᱭ ᱞᱮᱫᱟ, ᱰᱟᱝᱨᱟ ᱠᱟᱰᱟᱣᱟᱜ ᱜᱚᱱᱚᱝ ᱫᱚ ᱦᱤᱥᱟᱹᱵᱚᱜᱼᱟ ᱡᱮᱣᱮᱫ ᱛᱟᱦᱮᱱ ᱛᱮ, ᱟᱨ ᱢᱟᱹᱱᱢᱤᱭᱟᱜ ᱜᱚᱱᱚᱝ ᱫᱚ ᱦᱤᱥᱟᱹᱵᱚᱜᱼᱟ ᱜᱚᱡ ᱛᱟᱭᱚᱢ᱾ ᱠᱟᱹᱦᱱᱤ, ᱚᱱᱚᱬᱦᱮ, ᱚᱱᱚᱞ, ᱡᱤᱭᱚᱱ ᱪᱩᱨᱤᱛ, ᱜᱟᱭᱟᱱ ᱮᱢᱟᱱᱮ ᱚᱞ ᱟᱠᱟᱫ ᱨᱮᱦᱚᱸ, ᱤᱧ ᱫᱚ ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱠᱟᱹᱦᱱᱤ ᱪᱮᱛᱟᱱ ᱨᱮᱜᱮᱧ ᱜᱟᱞᱢᱟᱨᱟᱣᱮᱫ ᱛᱟᱵᱚᱱᱟ᱾ ᱟᱫᱚ ᱟᱹᱰᱤ ᱜᱚᱴᱟᱝ, ᱟᱹᱰᱤ ᱟᱭᱢᱟ ᱠᱟᱹᱦᱱᱤ ᱢᱮᱱᱟᱜ ᱛᱟᱭᱟ ᱛᱚ, ᱟᱫᱚ ᱜᱚᱴᱟ ᱜᱚᱴᱟ ᱞᱟᱹᱭ ᱯᱩᱨᱟᱹᱣ ᱫᱚ ᱱᱤᱭᱟᱹ ᱟᱱᱟᱴ ᱚᱠᱛᱚ ᱨᱮᱫᱚ ᱵᱟᱝ ᱦᱩᱭᱩᱜᱼᱟ᱾ ᱛᱚᱧ ᱠᱩᱨᱩᱢᱩᱴᱩ ᱟᱠᱟᱫᱟ ᱡᱟᱦᱟᱸ ᱛᱤᱱᱟᱹᱜ ᱤᱧ ᱫᱟᱲᱮᱭᱟᱜ ᱠᱟᱱ᱾ ᱦᱩᱨᱟᱹᱱ ᱥᱮ ᱢᱟᱹᱱᱥᱤ ᱠᱟᱹᱦᱱᱤ ᱨᱮ ᱫᱷᱟᱹᱱᱤ ᱟᱡ ᱜᱚ ᱡᱳᱨᱮ ᱢᱩᱴᱷᱮ ᱠᱟᱛᱮ ᱜᱮ ᱫᱷᱟᱹᱱᱤ ᱟᱡ ᱵᱟᱵᱟ ᱢᱟᱹᱱᱥᱤ ᱦᱚᱪᱚ ᱠᱮᱫᱮᱭᱟ᱾ ᱢᱮᱱᱠᱷᱟᱱ ᱫᱷᱟᱹᱱᱤ ᱟᱡ ᱵᱟᱵᱟ ᱢᱟᱹᱱᱥᱤᱠ ᱫᱚ ᱦᱩᱨᱟᱹᱱ ᱢᱮᱱᱛᱮ ᱜᱮ ᱢᱮᱛᱟᱜ ᱠᱟᱱᱟ᱾ ᱦᱩᱨᱟᱹᱱ ᱨᱮᱫᱚ ᱥᱟᱱᱛᱤ ᱵᱟᱝ ᱧᱟᱢᱚᱜᱼᱟ, ᱟᱨ ᱥᱟᱱᱛᱤ ᱧᱟᱢᱚᱜ ᱞᱟᱹᱜᱤᱫ ᱜᱮ ᱢᱟᱹᱱᱥᱤᱠ ᱫᱚ᱾ ᱫᱷᱟᱹᱱᱤ ᱟᱡ ᱵᱟ ᱫᱤᱥᱚᱢ ᱦᱚᱲ ᱴᱷᱮᱱ ᱢᱮᱥᱟᱜ ᱞᱟᱹᱜᱤᱫ ᱥᱚᱢᱟᱡᱽ ᱨᱮᱭᱟᱜ ᱢᱟᱹᱱᱥᱤᱠ ᱫᱚ ᱟᱹᱰᱤ ᱫᱤᱱ ᱞᱟᱜᱟᱣ ᱫᱟᱲᱮᱭᱟᱜᱼᱟ ᱢᱮᱱᱛᱮᱭ ᱢᱚᱱᱮ ᱠᱮᱫᱟ᱾ ᱥᱚᱛᱭᱚ ᱱᱟᱨᱟᱭᱚᱱ ᱢᱟᱹᱡᱷᱤ ᱠᱟᱹᱦᱱᱤ ᱨᱮ ᱡᱟᱦᱟᱸ ᱧᱮᱞᱚᱜ ᱠᱟᱱᱟ, ᱩᱱ ᱵᱤᱫᱟᱹᱞ ᱢᱤᱫ ᱵᱟᱨ ᱦᱚᱲᱟᱜ ᱫᱤᱠᱩ ᱪᱮᱛᱟᱱ ᱟᱹᱰᱤ ᱫᱚᱨᱚᱫ ᱟᱨ ᱯᱟᱹᱛᱭᱟᱹᱣ ᱧᱮᱞ ᱟᱠᱟᱱᱟ᱾ ᱥᱚᱢᱟᱡᱽ ᱦᱚᱸ ᱚᱱᱠᱟᱱᱤᱡ ᱜᱮ ᱢᱤᱫ ᱦᱚᱲ᱾ ᱫᱤᱠᱩ ᱠᱤᱥᱟᱹᱬ ᱠᱟᱛᱷᱟ ᱛᱮᱜᱮ ᱫᱩᱲᱩᱵ ᱛᱤᱸᱜᱩᱱᱟ᱾ ᱫᱟᱨᱮ ᱱᱟᱹᱲᱤ ᱦᱟᱥᱟ ᱫᱷᱩᱲᱤ ᱮᱲᱮ ᱦᱚᱪᱚᱜ ᱠᱟᱱᱟ᱾ ᱦᱚᱲ ᱥᱟᱶ ᱮ ᱢᱟᱢᱞᱟ ᱦᱚᱪᱚ ᱠᱮᱫᱮᱭᱟ ᱥᱤᱢ ᱠᱷᱟᱹᱛᱤᱨ᱾ ᱨᱮᱸᱜᱮᱡ ᱪᱟᱵᱟᱭᱮᱱᱟᱭ᱾ ᱜᱤᱫᱽᱨᱟᱹᱣᱟᱜ ᱚᱞᱚᱜ ᱢᱩᱪᱟᱹᱫ ᱮᱱᱟ᱾ ᱫᱷᱟᱹᱨᱛᱤ ᱠᱷᱚᱱᱮ ᱥᱟᱦᱟᱣᱮᱱᱟ᱾ ᱡᱟᱹᱱᱤᱡ ᱪᱮᱫ ᱫᱚ ᱱᱟᱢᱟᱞ ᱠᱟᱹᱢᱤᱭ ᱪᱟᱞᱟᱣ ᱮᱱᱟ᱾ ᱚᱱᱟ ᱛᱮᱠᱚ ᱢᱮᱱᱟ, ᱯᱟᱹᱛᱭᱟᱹᱣ ᱫᱚᱦᱚ ᱫᱚ ᱵᱷᱟᱜᱮ ᱜᱮᱭᱟ, ᱢᱮᱱᱠᱷᱟᱱ ᱟᱸᱫᱷᱟ ᱯᱟᱹᱛᱭᱟᱹᱣ ᱫᱚᱦᱚ ᱫᱚ ᱵᱟᱝ ᱵᱷᱟᱜᱮᱭᱟ᱾ ᱥᱚᱢᱟᱡᱽ ᱡᱩᱫᱤ ᱞᱟᱦᱟ ᱨᱮᱜᱮ ᱪᱮᱸᱜᱷᱟ ᱠᱚᱜᱼᱟ, ᱮᱱᱠᱷᱟᱱ ᱱᱚᱝᱠᱟ ᱦᱟᱞᱚᱛ ᱫᱚ ᱵᱟᱝ ᱦᱩᱭ ᱠᱚᱜ ᱛᱟᱭᱟ᱾ ᱟᱨ ᱚᱱᱟ ᱛᱮᱜᱮ ᱢᱮᱱ ᱟᱠᱟᱫᱟ, ᱫᱤᱠᱩ ᱦᱚᱸᱛᱟᱢ ᱯᱮᱲᱟ ᱟᱨ ᱡᱟᱹᱱᱩ ᱦᱚᱸᱛᱟᱢ ᱡᱷᱟᱱᱴᱤ᱾ ᱮᱴᱠᱮᱴᱚᱬᱮ ᱠᱟᱹᱦᱱᱤ ᱨᱮ ᱢᱟᱹᱱᱢᱤ ᱦᱚᱯᱚᱱᱟᱜ ᱞᱟᱠᱪᱟᱨ ᱛᱟᱞᱟ ᱛᱮᱜᱮ ᱡᱤᱭᱚᱱ ᱠᱷᱟᱸᱰᱟᱣ ᱫᱚ ᱵᱩᱜᱤᱭᱟ᱾ ᱡᱟᱦᱟᱱ ᱮᱴᱠᱮᱴᱚᱬᱮ ᱠᱷᱚᱱᱮᱢ ᱩᱛᱨᱟᱹᱣ ᱫᱟᱲᱮᱭᱟᱜᱼᱟ᱾ ᱢᱟᱹᱱᱢᱤ ᱦᱚᱯᱚᱱᱟᱜ ᱡᱤᱭᱚᱱ ᱫᱚ ᱞᱟᱠᱪᱟᱨ ᱛᱟᱞᱟ ᱛᱮᱜᱮ ᱯᱟᱨᱚᱢ ᱪᱟᱞᱟᱜᱼᱟ᱾ ᱚᱱᱟᱛᱮ ᱞᱟᱠᱪᱟᱨ ᱟᱨ ᱯᱟᱹᱨᱥᱤ ᱪᱚᱨᱪᱟ ᱥᱮ ᱵᱟᱧᱪᱟᱣ ᱫᱚᱦᱚ ᱦᱚᱸ ᱟᱵᱚᱣᱟᱜ ᱞᱮᱠ ᱠᱟᱱ ᱛᱟᱵᱚᱱᱟ᱾ ᱵᱟᱝᱠᱷᱟᱱ ᱠᱟᱹᱦᱱᱤ ᱨᱮᱱ ᱵᱚᱫᱚᱱ ᱟᱨ ᱴᱩᱰᱩ ᱥᱟᱦᱮᱵᱟᱜ ᱞᱮᱠᱟ ᱮᱴᱠᱮᱴᱚᱬᱮ ᱨᱮᱵᱚᱱ ᱧᱩᱨ ᱫᱟᱲᱮᱭᱟᱜᱼᱟ᱾ ᱵᱤᱨᱟᱹᱫᱟᱹᱞᱤ ᱠᱟᱹᱦᱱᱤ ᱨᱮᱦᱚᱸ ᱫᱤᱠᱩ ᱥᱟᱶ ᱵᱟᱯᱞᱟ ᱦᱩᱭ ᱞᱮᱱᱠᱷᱟᱱ ᱣᱟᱨᱤᱥ ᱨᱮᱭᱟᱜ ᱡᱟᱦᱟᱸ ᱮᱴᱠᱮᱴᱚᱬᱮ ᱥᱮᱴᱮᱨᱚᱜᱼᱟ, ᱚᱱᱟ ᱩᱫᱩᱜ ᱟᱠᱟᱱᱟ᱾ ᱢᱟᱠᱩᱢᱟᱹᱭ ᱠᱟᱹᱦᱱᱤ ᱨᱮᱦᱚᱸ ᱧᱮᱞ ᱟᱠᱟᱱᱟ, ᱢᱮᱱ ᱦᱚᱪᱚ ᱠᱟᱫᱟ ᱱᱚᱰᱮ, ᱤᱛᱩᱫ ᱞᱮᱠᱷᱟᱱ ᱜᱮ ᱟᱢᱨᱮᱱ ᱵᱟᱹᱦᱩᱭ ᱦᱩᱭᱩᱜᱼᱟ, ᱰᱟᱲᱚᱢ ᱥᱮ ᱯᱷᱩᱨᱟᱹᱱ ᱮᱢ ᱞᱮᱠᱷᱟᱱ ᱜᱮ ᱟᱢᱨᱮᱱ ᱵᱟᱹᱦᱩᱭ ᱦᱩᱭᱩᱜᱼᱟ, ᱱᱚᱣᱟ ᱫᱚ ᱴᱷᱤᱠ ᱵᱟᱝ ᱠᱟᱱᱟ᱾ ᱱᱚᱝᱠᱟᱱ ᱟᱹᱨᱤ ᱫᱚ ᱥᱚᱢᱟᱡᱽ ᱠᱷᱚᱱ ᱵᱚᱫᱚᱞ ᱨᱮᱭᱟᱜ ᱥᱮ ᱮᱛᱚᱢ ᱨᱮᱭᱟᱜ ᱞᱟᱹᱠᱛᱤ ᱢᱮᱱᱟᱜᱼᱟ᱾ ᱩᱫᱩᱜ ᱥᱚᱫᱚᱨ ᱟᱠᱟᱫᱟᱭ᱾ ᱫᱷᱟᱫᱚᱥ, ᱜᱩᱱᱟᱹᱜᱟᱨ, ᱟᱹᱱᱟᱹᱲᱤ ᱮᱢᱟᱱ ᱠᱟᱹᱦᱱᱤ ᱠᱚᱨᱮ ᱥᱚᱢᱟᱡᱽ ᱨᱮᱭᱟᱜ ᱵᱟᱹᱲᱤᱡᱟᱜ ᱥᱮ ᱞᱮᱵᱲᱮᱡ ᱜᱮᱭᱟ ᱟᱹᱱ ᱟᱹᱨᱤ, ᱱᱮᱭ ᱱᱮᱢᱟᱪᱟᱨ, ᱞᱟᱠᱪᱟᱨ ᱠᱚ, ᱱᱚᱣᱟ ᱠᱚᱫᱚ ᱥᱟᱵ ᱫᱚᱦᱚ ᱵᱟᱝ ᱠᱟᱛᱮ ᱮᱛᱚᱢ ᱠᱟᱜ ᱜᱮ ᱵᱩᱜᱤᱭᱟ᱾ ᱠᱩᱲᱤ ᱦᱚᱯᱚᱱᱟᱜ ᱫᱩᱠ ᱡᱟᱞᱟ ᱦᱟᱨᱠᱮᱛ ᱥᱚᱢᱟᱡᱽ ᱛᱟᱞᱟ ᱨᱮᱭᱟᱜ ᱟᱭᱢᱟ ᱜᱷᱚᱴᱚᱱᱟ ᱠᱟᱹᱦᱱᱤ ᱛᱟᱞᱟᱛᱮ ᱥᱟᱵ ᱨᱟᱠᱟᱵ ᱟᱠᱟᱫᱟ᱾ ᱪᱮᱫ ᱞᱮᱠᱟ ᱠᱟᱛᱮ ᱥᱚᱨᱚᱞ ᱱᱤᱨᱤᱦᱚ ᱠᱩᱲᱤ ᱦᱚᱯᱚᱱ ᱥᱮ ᱵᱟᱹᱦᱩᱲᱤᱭᱟᱹᱣᱟᱜ ᱦᱟᱞᱮ ᱰᱟᱞᱮ ᱡᱤᱭᱚᱱ ᱟᱛᱳ ᱦᱚᱲᱟᱜ ᱨᱚᱲ ᱜᱚᱧᱡᱚᱱ ᱛᱮ ᱡᱤᱣᱤ ᱨᱤᱫ ᱟᱠᱟᱱᱟ, ᱛᱤᱨᱢᱤᱫ ᱟᱠᱟᱱᱟ, ᱛᱤᱨᱢᱤᱫ ᱟᱠᱟᱱ ᱛᱟᱠᱚᱣᱟ, ᱦᱚᱲᱢᱚ ᱠᱷᱚᱱ ᱡᱤᱣᱤ ᱠᱚ ᱚᱨ ᱩᱰᱩᱠ ᱟᱠᱟᱫᱟ᱾ ᱱᱚᱝᱠᱟᱱ ᱜᱷᱚᱴᱚᱱᱟ ᱡᱟᱦᱟᱸᱛᱮ ᱟᱞᱚ ᱦᱩᱭᱩᱜ, ᱟᱞᱚ ᱜᱷᱚᱴᱟᱜ, ᱚᱱᱟᱛᱮ ᱱᱚᱝᱠᱟᱱ ᱠᱟᱹᱦᱱᱤ ᱫᱚᱭ ᱚᱞ ᱟᱠᱟᱫᱟ, ᱡᱟᱦᱟᱸᱛᱮ ᱢᱟᱹᱱᱢᱤ ᱠᱚ ᱥᱩᱫᱷᱨᱟᱹᱜᱼᱟ, ᱢᱟᱹᱱᱢᱤ ᱠᱚ ᱪᱮᱸᱜᱷᱟᱜᱼᱟ᱾ ᱟᱭᱢᱟ ᱠᱟᱹᱦᱱᱤ ᱢᱩᱫᱽᱨᱮ ᱥᱩᱢᱤ ᱢᱤᱫᱴᱟᱝ ᱚᱱᱠᱟᱱᱟᱜ ᱠᱟᱹᱦᱱᱤ᱾ ᱥᱩᱢᱤ ᱧᱮᱧᱮᱞ ᱠᱚ ᱦᱤᱡᱩᱜᱼᱟ, ᱯᱮᱲᱟ ᱠᱚ ᱡᱚᱦᱟᱨ ᱠᱚ ᱛᱚ ᱦᱩᱭᱩᱜᱼᱟ, ᱚᱱᱟᱛᱮ ᱵᱷᱟᱜᱮ ᱚᱠᱚᱡ ᱡᱟᱦᱟᱸᱛᱮ ᱡᱚᱦᱟᱨ ᱫᱟᱲᱮᱭᱟᱜ, ᱚᱱᱟ ᱩᱭᱦᱟᱹᱨ ᱛᱮ ᱜᱟᱹᱰᱭᱟᱹ ᱜᱷᱟᱴ ᱨᱮ ᱵᱟᱹᱴᱤ ᱛᱷᱟᱹᱨᱤ ᱡᱚᱵᱮ ᱠᱟᱛᱮ ᱜᱟᱹᱰᱭᱟᱹ ᱫᱷᱟᱨᱮ ᱠᱚᱨᱮᱭᱟᱜ ᱡᱷᱩᱲ ᱨᱮ ᱡᱚᱦᱟᱨᱟᱜ ᱠᱟᱱᱟ᱾ ᱤᱸᱜᱩᱫ ᱟᱠᱟᱱᱟᱭ, ᱛᱤᱸᱜᱩᱱ ᱠᱟᱱᱟᱭ, ᱟᱡᱛᱮ ᱠᱩᱠᱞᱤᱜ ᱠᱟᱱᱟ, ᱡᱩᱛᱩᱜ ᱠᱟᱱᱟ ᱥᱮ ᱵᱟᱝ᱾ ᱚᱱᱠᱟᱱ ᱚᱠᱛᱚ ᱨᱮ ᱜᱚᱰᱮᱛ ᱠᱚᱨᱮᱱ ᱦᱩᱰᱤᱧᱤᱡ ᱜᱟᱹᱰᱭᱟᱹ ᱥᱮᱱᱮ ᱪᱟᱞᱟᱣ ᱟᱠᱟᱱᱟ᱾ ᱥᱩᱢᱤᱭᱟᱜ ᱚᱱᱠᱟ ᱚᱵᱚᱥᱛᱟ ᱧᱮᱞ ᱠᱟᱛᱮ ᱫᱷᱟᱨᱚᱱᱟ ᱦᱮᱡ ᱟᱫᱮᱭᱟ, ᱡᱟᱹᱱᱤᱡ ᱥᱩᱢᱤ ᱫᱚ ᱰᱟᱹᱱ ᱜᱮᱭ ᱥᱮᱬᱟᱭᱮᱫᱟ ᱢᱮᱱᱛᱮ᱾ ᱟᱹᱴᱩ ᱯᱟᱹᱴᱩ ᱚᱲᱟᱜ ᱫᱟᱹᱲ ᱤᱫᱤ ᱠᱟᱛᱮ ᱟᱡ ᱵᱟᱵᱟᱭ ᱞᱟᱹᱭ ᱟᱫᱮᱭᱟ᱾ ᱦᱮᱡ ᱠᱟᱛᱮ ᱧᱮᱞᱮ ᱠᱟᱱᱟ, ᱩᱱᱫᱚ ᱵᱟᱹᱴᱤᱭ ᱜᱟᱥᱟᱣ ᱮᱫᱟ᱾ ᱠᱩᱞᱤ ᱠᱮᱫᱮᱭᱟᱭ, "ᱮᱛᱮ ᱢᱟᱹᱭ, ᱩᱱᱟᱹᱜ ᱵᱷᱳᱨ ᱛᱮ ᱵᱟᱹᱴᱤ ᱜᱟᱥᱟᱣ ᱮᱢ ᱦᱮᱡ ᱟᱠᱟᱱᱟ, ᱵᱟᱢ ᱵᱚᱛᱚᱨᱚᱜ ᱠᱟᱱᱟ?" ᱢᱮᱱ ᱨᱩᱣᱟᱹᱲ ᱠᱮᱫᱟᱭ, "ᱪᱮᱫ ᱨᱮᱱᱟᱜ ᱵᱚᱛᱚᱨ ᱠᱩᱢᱟᱹᱝ?" ᱜᱚᱰᱮᱛ ᱮ ᱵᱩᱡᱽ ᱛᱤᱭᱳᱜ ᱜᱚᱫ ᱠᱮᱫᱟ, ᱦᱮᱸ ᱛᱚ, ᱪᱮᱫᱟᱜ ᱮ ᱵᱚᱛᱚᱨᱚᱜᱼᱟ? ᱟᱡ ᱜᱮᱛᱚ ᱦᱚᱲ ᱠᱚ ᱵᱚᱛᱚᱨᱟᱭᱟ᱾ ᱱᱩᱭ ᱜᱚᱰᱮᱛ ᱦᱟᱲᱟᱢ ᱜᱮ ᱛᱟᱦᱮᱸ ᱠᱟᱱᱟ ᱱᱚᱣᱟ ᱯᱮᱲᱟ ᱚᱲᱟᱜ ᱡᱩᱲᱟᱹᱣ ᱨᱮᱱ ᱨᱟᱭᱵᱟᱨ᱾ ᱯᱮᱲᱟ ᱚᱲᱟᱜ ᱨᱟᱹᱯᱩᱫ ᱮᱱᱟ᱾ ᱵᱟᱹᱭ ᱵᱟᱹᱭᱛᱮ ᱜᱚᱴᱟ ᱟᱛᱳ ᱠᱷᱚᱵᱚᱨ ᱫᱚ ᱯᱟᱥᱱᱟᱣ ᱮᱱᱟ, ᱵᱟᱝᱢᱟ ᱥᱩᱢᱤ ᱫᱚᱭ ᱰᱟᱹᱱ ᱜᱮᱭᱟ᱾ ᱥᱩᱢᱤ ᱫᱚ ᱵᱟᱭ ᱵᱩᱡᱽ ᱫᱟᱲᱮᱭᱟᱜ ᱠᱟᱱᱟ ᱪᱮᱫ ᱛᱮ ᱪᱤᱠᱟᱹᱭᱮᱱᱟ᱾ ᱛᱚᱵᱮ ᱟᱛᱳ ᱦᱚᱲ ᱡᱮ ᱰᱟᱹᱱ ᱢᱮᱱᱛᱮ ᱠᱚ ᱥᱟᱹᱵᱩᱫᱮ ᱠᱟᱱᱟ, ᱚᱱᱟ ᱫᱚᱭ ᱵᱩᱡᱽ ᱛᱤᱭᱳᱜ ᱠᱮᱫᱟ᱾ ᱡᱤᱣᱤ ᱵᱤᱪᱷᱚᱠᱚᱜ ᱠᱟᱱ ᱛᱟᱭᱟ, ᱫᱷᱟᱹᱨᱛᱤ ᱨᱮ ᱵᱟᱧᱪᱟᱣ ᱛᱟᱦᱮᱸ ᱵᱟᱝ ᱥᱟᱱᱟᱭᱮ ᱠᱟᱱᱟ᱾ ᱚᱱᱠᱟᱱ ᱛᱟᱠ ᱨᱮ ᱟᱡ ᱦᱟᱛᱚᱢ ᱥᱟᱶ ᱱᱟᱢᱟᱞᱮ ᱪᱟᱞᱟᱣ ᱮᱱᱟ᱾ ᱱᱟᱢᱟᱞ ᱨᱮ ᱞᱟᱰᱮᱭᱟ ᱧᱩᱛᱩᱢᱟᱱ ᱢᱤᱫ ᱠᱚᱲᱟ ᱥᱟᱶ ᱮ ᱢᱮᱞᱟ ᱢᱮᱥᱟᱭᱮᱱᱟ᱾ ᱜᱷᱟᱨᱚᱸᱡᱽ ᱜᱮᱠᱤᱱ ᱛᱚᱞ ᱠᱮᱫᱟ᱾ ᱢᱤᱫ ᱠᱚᱲᱟ ᱜᱤᱫᱽᱨᱟᱹ ᱦᱚᱸᱭ ᱦᱩᱭ ᱮᱱᱟ᱾ ᱫᱤᱱ ᱫᱤᱱ ᱛᱮ ᱥᱩᱢᱤᱭᱟᱜ ᱰᱟᱹᱱ ᱠᱷᱚᱵᱚᱨ ᱫᱚ ᱪᱤᱠᱟᱹᱛᱮ ᱪᱚᱭ ᱵᱟᱲᱟᱭ ᱵᱩᱡᱽ ᱛᱤᱭᱳᱜ ᱠᱮᱫ᱾ ᱜᱤᱫᱽᱨᱟᱹ ᱨᱩᱣᱟᱹ ᱦᱟᱹᱥᱩ ᱧᱟᱢ ᱠᱮᱫᱮᱭᱟ᱾ ᱨᱟᱱ ᱢᱩᱨᱜᱟᱹᱱ ᱠᱟᱛᱮ ᱦᱚᱸ ᱵᱟᱭ ᱵᱟᱧᱪᱟᱣ ᱞᱮᱱᱟ, ᱦᱟᱱᱟ ᱯᱩᱨᱤᱭᱮᱱᱟᱭ᱾ ᱫᱳᱥ ᱫᱚ ᱥᱩᱢᱤ ᱪᱮᱛᱟᱱ ᱨᱮᱜᱮ ᱞᱟᱫᱮᱭᱮᱱᱟ᱾ ᱡᱟᱦᱟᱸ ᱠᱩᱥᱤ ᱛᱮᱭ ᱞᱟᱰᱮᱭᱟ ᱮᱜᱮᱨ ᱠᱮᱫᱟ᱾ ᱥᱩᱢᱤ ᱮᱜᱮᱨ ᱦᱚᱪᱚᱜ ᱠᱟᱱᱟ, "ᱟᱢ ᱫᱚᱢ ᱰᱟᱹᱱ ᱜᱮᱭᱟ, ᱟᱢ ᱜᱮ ᱜᱤᱫᱽᱨᱟᱹᱢ ᱡᱚᱢ ᱠᱮᱫᱮᱭᱟ᱾" ᱥᱩᱢᱤᱭᱟᱜ ᱡᱤᱣᱤ ᱨᱮ ᱟᱫᱚ ᱵᱟᱝ ᱥᱟᱦᱚᱵ ᱠᱟᱱᱟ ᱱᱚᱝᱠᱟᱱ ᱨᱚᱲ ᱢᱟᱸᱜᱟᱞ᱾ ᱦᱚᱲᱢᱚ ᱠᱷᱚᱱ ᱡᱤᱣᱤ ᱚᱨ ᱩᱰᱩᱠ ᱞᱟᱹᱜᱤᱫ ᱥᱩᱢᱤ ᱫᱚᱭ ᱯᱟᱹᱥᱤ ᱜᱚᱡ ᱮᱱᱟ᱾ ᱢᱩᱪᱟᱹᱫ ᱨᱮ ᱚᱱᱚᱞᱤᱭᱟᱹ ᱠᱩᱠᱞᱤ ᱫᱚᱦᱚ ᱟᱠᱟᱫᱟ, ᱚᱱᱟ ᱫᱚ ᱱᱚᱣᱟ, ᱯᱟᱥᱮᱡ ᱫᱚ ᱥᱩᱢᱤ ᱞᱮᱠᱟᱱ ᱰᱟᱹᱱ ᱴᱷᱮᱱ ᱜᱮ ᱥᱚᱢᱟᱡᱽ ᱦᱚᱸᱵᱚᱱ ᱡᱷᱟᱸᱡᱽᱨᱟ ᱦᱚᱪᱚᱭᱮᱫ᱾ ᱱᱚᱝᱠᱟᱱ ᱠᱟᱹᱦᱱᱤ ᱛᱟᱞᱟ ᱛᱮᱜᱮ ᱥᱚᱢᱟᱡᱽ ᱨᱮᱱ ᱢᱟᱹᱱᱢᱤ ᱠᱚ ᱪᱮᱸᱜᱷᱟᱜᱼᱟ, ᱱᱚᱣᱟ ᱫᱚ ᱵᱮᱫᱤᱠ ᱛᱮ ᱢᱮᱱ ᱜᱟᱱᱚᱜᱼᱟ᱾ ᱤᱧᱟᱹᱜ ᱢᱚᱱᱮ ᱨᱮᱭᱟᱜ ᱟᱸᱫᱷᱟ ᱯᱟᱹᱛᱭᱟᱹᱣ ᱦᱚᱸ ᱱᱚᱣᱟ ᱥᱩᱢᱤ ᱯᱟᱲᱦᱟᱣ ᱠᱟᱛᱮ ᱜᱮ ᱪᱟᱵᱟᱣ ᱟᱠᱟᱱᱟ᱾ ᱛᱟᱭᱚᱢ ᱫᱟᱨᱟᱢ ᱨᱩᱪᱟᱸᱫᱽ ᱜᱚᱢᱠᱮ ᱥᱟᱶ ᱜᱟᱞᱢᱟᱨᱟᱣ ᱠᱟᱛᱮ ᱜᱮ ᱱᱚᱣᱟ ᱥᱩᱢᱤ ᱫᱚ ᱵᱷᱤᱰᱤᱭᱳ ᱥᱤᱱᱮᱢᱟᱧ ᱠᱚᱨᱟᱣ ᱞᱮᱫᱟ, ᱢᱟᱹᱱᱢᱤᱭᱟᱜ ᱩᱯᱠᱟᱹᱨ ᱦᱩᱭᱩᱜ ᱢᱚᱱᱮ ᱠᱟᱛᱮ᱾ ᱢᱮᱱᱠᱷᱟᱱ ᱴᱨᱮᱱᱤᱝ ᱵᱟᱝᱛᱮ ᱟᱨ ᱵᱷᱟᱜᱮ ᱡᱚᱱᱛᱨᱚᱯᱟᱹᱛᱤ ᱵᱟᱝᱛᱮ ᱪᱮᱛᱟᱱ ᱫᱷᱟᱯ ᱨᱮᱭᱟᱜ ᱫᱚ ᱵᱟᱝ ᱦᱩᱭ ᱞᱮᱱᱟ᱾ ᱵᱮᱡᱩᱨᱤ, ᱪᱟᱹᱢᱤ, ᱠᱟᱞᱟ ᱡᱟᱶᱟᱭ ᱮᱢᱟᱱ ᱟᱹᱰᱤ ᱢᱚᱡᱽ ᱞᱟᱸᱫᱟᱣᱟᱱ ᱠᱟᱹᱦᱱᱤ ᱚᱞ ᱟᱠᱟᱫᱟ᱾ ᱠᱟᱞᱟ ᱡᱟᱶᱟᱭ ᱫᱚ ᱜᱟᱭᱟᱱ ᱨᱮᱭᱟᱜ ᱨᱩᱯ ᱤᱧ ᱜᱤᱧ ᱮᱢ ᱠᱟᱣᱫᱟ ᱟᱨ ᱟᱹᱰᱤ ᱡᱟᱭᱜᱟ ᱨᱤᱧ ᱩᱫᱩᱜ ᱥᱚᱫᱚᱨ ᱟᱠᱟᱫᱟ᱾ Y2K ᱠᱟᱹᱦᱱᱤ ᱨᱮᱭ ᱢᱮᱱ ᱟᱠᱟᱫᱟ, ᱦᱟᱭᱴᱮᱠ ᱡᱩᱜᱽ ᱨᱮᱦᱚᱸ, ᱵᱚᱫᱚᱞᱚᱜ ᱠᱟᱱ ᱡᱩᱜᱽ ᱨᱮᱦᱚᱸ ᱟᱯᱱᱟᱨᱟᱜ ᱯᱟᱹᱨᱥᱤ ᱟᱨ ᱞᱟᱠᱪᱟᱨ ᱩᱨᱩᱢ ᱞᱮᱠᱷᱟᱱ ᱵᱚᱫᱚᱞᱚᱜ ᱡᱩᱜᱽ ᱨᱮᱦᱚᱸ ᱵᱟᱵᱚᱱ ᱢᱟᱞᱚᱴᱚᱜᱼᱟ, ᱵᱟᱵᱚᱱ ᱢᱚᱦᱚᱨ ᱢᱮᱴᱟᱜᱼᱟ᱾ ᱟᱛᱳ ᱨᱮ ᱜᱷᱟᱨᱚᱸᱡᱽ ᱨᱮ ᱢᱚᱱᱮ ᱵᱟᱝ ᱥᱟᱯᱟᱡᱟᱜ ᱥᱮ ᱠᱟᱹᱴᱤᱡ ᱮᱯᱮᱨᱦᱮᱸᱰᱮᱡ ᱨᱮᱭᱟᱜ ᱠᱟᱛᱷᱟ ᱦᱚᱸᱭ ᱥᱟᱵ ᱨᱟᱠᱟᱵ ᱟᱠᱟᱫᱟ ᱮᱛᱷᱮᱢ ᱠᱟᱹᱦᱱᱤ ᱨᱮ᱾ ᱮᱸᱜᱟ ᱟᱯᱟᱛ ᱴᱩᱣᱟᱹᱨ ᱟᱱᱟᱴ ᱥᱟᱞᱟᱜ ᱵᱚᱠᱚᱛ ᱛᱮᱫ ᱚᱞᱚᱜ ᱮ ᱥᱮᱬᱟ ᱦᱚᱪᱚ ᱟᱠᱟᱫᱮᱭᱟ ᱫᱟᱫᱟ ᱛᱮᱫ᱾ ᱪᱟᱹᱠᱨᱤ ᱧᱟᱢ ᱠᱟᱛᱮ ᱚᱯᱷᱤᱥᱟᱨ ᱟᱠᱟᱱᱟ ᱵᱚᱠᱚᱛ ᱛᱮᱫ᱾ ᱢᱟᱨᱟᱝᱤᱡ ᱨᱮᱱ ᱠᱚᱲᱟ ᱜᱚᱱᱥᱟ ᱢᱮᱴᱨᱤᱠ ᱮ ᱯᱟᱥ ᱟᱠᱟᱫᱟ᱾ ᱟᱫᱚ ᱠᱷᱟᱱ ᱱᱤᱛᱚᱜ ᱪᱮᱫ ᱮ ᱪᱤᱠᱟᱹᱭᱟ? ᱯᱟᱲᱦᱟᱣ ᱜᱮᱭᱟᱭ ᱥᱮ ᱟᱡ ᱦᱚᱯᱚᱱ ᱵᱟ ᱪᱟᱹᱠᱨᱤ ᱡᱚᱜᱟᱲᱟᱭᱟ? ᱱᱚᱣᱟ ᱠᱚ ᱜᱟᱞᱢᱟᱨᱟᱣ ᱞᱟᱹᱜᱤᱫ ᱜᱮ ᱵᱚᱠᱚᱛ ᱛᱮᱫᱟᱜ ᱠᱳᱣᱟᱴᱟᱨ ᱨᱮᱫᱚ ᱠᱤᱱ ᱦᱮᱡ ᱟᱠᱟᱱᱟ᱾ ᱫᱤᱥᱚᱢ ᱦᱮᱡ ᱥᱮᱱ ᱥᱟᱹᱜᱟᱹᱭ ᱵᱟᱹᱡᱟᱹᱭ ᱤᱫᱤ ᱞᱟᱹᱭᱛᱮ ᱢᱤᱫ ᱵᱟᱨ ᱠᱟᱛᱷᱟ ᱫᱚᱠᱤᱱ ᱢᱮᱱ ᱢᱮᱯᱮᱱᱮᱱ ᱜᱮᱭᱟ᱾ ᱢᱤᱫ ᱜᱷᱟᱹᱲᱤ ᱛᱷᱤᱨ ᱛᱟᱭᱚᱢ ᱢᱟᱨᱟᱝᱤᱡ ᱮ ᱢᱮᱱ ᱠᱮᱫᱟ, ᱤᱭᱟᱹᱭᱟ ᱵᱟᱹᱵᱩ, ᱜᱟᱯᱟ ᱫᱚ ᱥᱤᱢ ᱨᱟᱜ ᱛᱮᱜᱮ ᱟᱹᱞᱤᱧ ᱫᱚᱞᱤᱧ ᱪᱟᱞᱟᱜᱼᱟ᱾ ᱜᱟᱹᱰᱤ ᱢᱮᱱᱟᱜᱼᱟ? ᱦᱩᱰᱤᱧ ᱮ ᱢᱮᱱ ᱠᱮᱫᱟ, ᱦᱮᱸ ᱢᱮᱱᱟᱜᱼᱟ, ᱟᱹᱰᱤ ᱵᱷᱳᱨ ᱛᱮ᱾ ᱮᱸᱰᱮᱠᱷᱟᱱ ᱜᱷᱩᱲᱤᱧ ᱮᱞᱟᱢᱟᱜ ᱠᱟᱱᱟ, ᱤᱱᱟᱹ ᱫᱚᱵᱮᱱ ᱵᱮᱨᱮᱫ ᱫᱟᱲᱮᱭᱟᱜᱼᱟ᱾ ᱱᱚᱰᱮ ᱛᱚ ᱥᱤᱢ ᱛᱚ ᱵᱟᱹᱱᱩᱜ ᱠᱚᱣᱟ ᱡᱮ ᱠᱚ ᱨᱟᱜᱟ᱾ ᱢᱟᱨᱟᱝᱤᱡ ᱮ ᱢᱮᱱ ᱠᱮᱫᱟ, ᱵᱟᱝ ᱭᱟ, ᱜᱷᱩᱲᱤ ᱫᱚ ᱵᱟᱝ ᱞᱟᱜᱟᱜᱼᱟ᱾ ᱴᱷᱤᱠ ᱜᱮ ᱱᱟᱦᱟᱜ ᱤᱧ ᱫᱚᱧ ᱵᱮᱨᱮᱫ ᱫᱟᱲᱮᱭᱟᱜᱼᱟ᱾ ᱥᱤᱢ ᱠᱚ ᱛᱟᱦᱮᱸ ᱞᱮᱱᱠᱷᱟᱱ ᱜᱮ ᱥᱤᱢ ᱨᱟᱜ ᱛᱮ ᱵᱮᱨᱮᱫᱼᱟ, ᱚᱱᱠᱟ ᱫᱚ ᱵᱟᱝ ᱠᱟᱱᱟ᱾ ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱫᱚ ᱨᱟᱜ ᱫᱚ ᱟᱸᱡᱚᱢᱚᱜᱼᱟ᱾ ᱟᱡ ᱫᱟᱫᱟ ᱴᱷᱮᱱ ᱟᱭᱟᱜ ᱥᱟᱱᱟᱢ ᱠᱩᱠᱞᱤ ᱨᱮᱭᱟᱜ ᱡᱚᱵᱟᱵ ᱫᱚ ᱤᱱᱟᱹ ᱠᱟᱛᱷᱟ ᱨᱮᱜᱮ ᱯᱟᱸᱡᱟᱭ ᱧᱟᱢᱚᱜ ᱞᱮᱠᱟᱭ ᱵᱩᱡᱽ ᱠᱮᱫᱟ᱾ ᱢᱟᱨᱟᱝᱤᱡ ᱠᱷᱟᱱ ᱦᱩᱰᱤᱧᱟᱜ ᱠᱩᱠᱞᱤ ᱫᱚ ᱮᱛᱷᱮᱢ ᱢᱮᱱᱛᱮᱭ ᱥᱟᱸᱫᱮᱥ ᱡᱚᱝ ᱟᱱᱟ ᱟᱨ ᱵᱷᱳᱨ ᱛᱮ ᱚᱲᱟᱜ ᱠᱤᱱ ᱦᱮᱡ ᱮᱱᱟ᱾ ᱱᱤᱭᱟᱹ ᱟᱹᱫᱷᱤ ᱚᱠᱛᱚ ᱨᱮ ᱚᱱᱚᱞᱤᱭᱟᱹᱣᱟᱜ ᱥᱟᱱᱟᱢ ᱠᱟᱹᱦᱱᱤ ᱨᱮᱭᱟᱜ ᱜᱟᱵᱮ ᱛᱮᱫ ᱞᱟᱹᱭ ᱯᱟᱥᱱᱟᱣ ᱫᱚ ᱥᱚᱢᱵᱷᱚᱵ ᱵᱟᱝ ᱠᱟᱱᱟ᱾ ᱮᱱ ᱨᱮᱦᱚᱸ ᱨᱮᱭᱟᱜ ᱵᱷᱳᱨ ᱠᱩᱨᱩᱢᱩᱴᱩ ᱦᱩᱭᱱᱟ᱾ ᱟᱭᱢᱟ ᱠᱟᱹᱦᱱᱤ ᱨᱮᱜᱮ ᱥᱚᱢᱟᱡᱽ ᱥᱟᱯᱷᱟ ᱟᱨ ᱪᱮᱸᱜᱷᱟᱣ ᱨᱮᱭᱟᱜ ᱥᱟᱸᱫᱮᱥ ᱫᱚ ᱧᱟᱢᱚᱜ ᱠᱟᱱ ᱜᱮᱭᱟ᱾ ᱫᱤᱥᱚᱢ ᱫᱚᱨᱚᱫᱤᱭᱟᱹ, ᱥᱚᱢᱟᱡᱽ ᱫᱚᱨᱚᱫᱤᱭᱟᱹ ᱢᱟ ᱦᱮᱸᱜᱮ, ᱚᱱᱚᱞᱤᱭᱟᱹ ᱛᱤᱨᱞᱟᱹ ᱟᱨ ᱨᱮᱸᱜᱮᱡ ᱫᱚᱨᱚᱫᱤᱭᱟᱹ ᱠᱟᱱᱟᱭ᱾ ᱱᱚᱣᱟ ᱫᱚ ᱟᱭᱟᱜ ᱚᱞ ᱛᱟᱞᱟ ᱨᱮᱜᱮ ᱯᱷᱩᱴᱮᱞ ᱨᱟᱠᱟᱵ ᱟᱠᱟᱱᱟ᱾ ᱨᱮᱸᱜᱮᱡ ᱦᱚᱲᱟᱜ ᱫᱚᱨᱠᱷᱟᱥᱛᱚ ᱠᱟᱹᱦᱱᱤ ᱨᱮ ᱠᱟᱹᱴᱤᱡ ᱤᱧ ᱞᱟᱹᱭ ᱞᱮᱜᱮ᱾ ᱨᱟᱡᱩ ᱫᱚ ᱯᱟᱲᱦᱟᱜ ᱡᱚᱠᱷᱮᱡ ᱟᱛᱳ ᱦᱚᱲᱟᱜ ᱫᱚᱨᱠᱷᱟᱥᱛᱚ ᱠᱚ ᱚᱞ ᱵᱟᱲᱟᱭᱮᱫ ᱛᱟᱦᱮᱸᱫ BDO office ᱨᱮ ᱮᱢ ᱞᱟᱹᱜᱤᱫ ᱛᱮ, ᱰᱟᱦᱟᱨ ᱞᱟᱹᱜᱤᱫ, ᱠᱩᱧ ᱞᱟᱹᱜᱤᱫ, ᱮᱢᱟᱱ ᱮᱢᱟᱱ᱾ ᱩᱱᱤ ᱨᱟᱡᱩ ᱵᱟᱹᱵᱩ ᱱᱤᱛ ᱫᱚᱭ ᱚᱯᱷᱤᱥᱟᱨ ᱟᱠᱟᱱᱟ, BDO ᱠᱟᱱᱟᱭ᱾ ᱢᱤᱫ ᱫᱤᱱ ᱚᱱᱟ ᱴᱚᱞᱟ ᱨᱮ ᱥᱟᱱᱟᱢ ᱨᱮᱸᱜᱮᱡ ᱚᱨᱮᱡ ᱠᱚ ᱡᱩᱜᱩᱫ ᱠᱟᱛᱮ ᱟᱠᱚᱣᱟᱜ ᱠᱟᱹᱢᱤ ᱨᱮᱭᱟᱜ ᱥᱟᱯᱟᱵ ᱠᱚ ᱟᱛᱮ ᱵᱞᱚᱠ ᱚᱯᱷᱤᱥ ᱠᱚ ᱜᱷᱮᱨᱟᱣ ᱟᱠᱟᱫᱟ᱾ ᱠᱳᱞ ᱠᱩᱞᱤ ᱟᱛᱮ ᱠᱚ ᱢᱮᱱᱫᱟ, "ᱛᱮᱛᱟᱝ ᱨᱮ ᱫᱟᱜ ᱫᱮᱱ, ᱨᱮᱸᱜᱮᱡ ᱨᱮ ᱡᱚᱢᱟᱜ ᱫᱮᱱ, ᱠᱟᱹᱢᱤ ᱵᱟᱹᱱᱩᱜ ᱛᱟᱞᱮᱭᱟ, ᱠᱟᱹᱢᱤ ᱫᱮᱱ᱾" ᱡᱟᱱᱞᱟ ᱦᱚᱨᱛᱮ ᱨᱟᱡᱩᱭ ᱠᱚᱭᱚᱜ ᱠᱟᱛᱮ ᱧᱮᱞᱮᱫ ᱠᱚᱣᱟ, ᱵᱩᱨᱩᱫ ᱵᱩᱨᱩᱫ ᱦᱚᱲ ᱠᱚ ᱥᱮᱴᱮᱨ ᱟᱠᱟᱱᱟ ᱟᱨ ᱟᱠᱚᱣᱟᱜ ᱢᱚᱱᱮ ᱨᱮᱭᱟᱜ ᱚᱱᱛᱚᱨ ᱨᱮᱭᱟᱜ ᱦᱟᱹᱥᱩ ᱠᱚ ᱥᱚᱫᱚᱨ ᱮᱫᱟ᱾ ᱚᱯᱷᱤᱥᱟᱨ ᱧᱩᱢ ᱠᱟᱛᱮ ᱦᱚᱸ ᱪᱮᱫ ᱠᱚᱪᱚ ᱠᱚ ᱢᱮᱱ ᱵᱟᱲᱟᱭᱮᱫᱟ᱾ ᱯᱩᱥᱴᱟᱹᱣ ᱛᱮ ᱵᱩᱡᱽ ᱠᱮᱫᱟ, ᱡᱟᱦᱟᱸ ᱠᱚ ᱥᱟᱯᱟᱵ ᱟᱛᱮ ᱨᱮᱸᱜᱮᱡ ᱦᱚᱲ ᱠᱚ ᱦᱮᱡ ᱟᱠᱟᱱᱟ, ᱚᱱᱟᱜᱮ ᱩᱱᱠᱩᱣᱟᱜ ᱫᱚᱨᱠᱷᱟᱥᱛᱚ ᱛᱟᱠᱚ᱾ ᱟᱨ ᱢᱚᱪᱟᱛᱮ ᱚᱠᱟ ᱠᱚ ᱢᱮᱱᱮᱫ, ᱚᱱᱟᱜᱮ ᱫᱚᱨᱠᱷᱟᱥᱛᱚ ᱨᱮᱭᱟᱜ ᱵᱷᱟᱥᱟ ᱫᱚ, ᱚᱱᱟᱜᱮ ᱨᱮᱸᱜᱮᱡ ᱦᱚᱲᱟᱜ ᱫᱚᱨᱠᱷᱟᱥᱛᱚ᱾ ᱟᱨ ᱟᱡ ᱠᱷᱟᱱ ᱫᱚ ᱴᱮᱵᱤᱞ ᱨᱮ ᱯᱩᱸᱡᱤ ᱟᱠᱟᱱ ᱫᱚᱨᱠᱷᱟᱥᱛᱚ ᱥᱮᱫ ᱮ ᱠᱚᱭᱚᱜ ᱠᱮᱫᱟ᱾ ᱟᱨ ᱟᱹᱰᱤ ᱵᱟᱹᱲᱛᱤ ᱵᱳᱡᱽ ᱥᱟᱜᱟᱲ ᱨᱮ ᱦᱟᱢᱟᱞ ᱛᱮ ᱟᱲᱟᱨ ᱜᱚᱜ ᱠᱟᱰᱟ ᱠᱚ ᱵᱩᱨᱩᱢ ᱞᱮᱠᱟ ᱢᱟᱹᱪᱤ ᱨᱮ ᱵᱩᱨᱩᱢ ᱛᱷᱤᱨ ᱟᱠᱟᱱᱟ᱾ ᱫᱷᱩᱞᱤᱭᱟᱹ ᱵᱩᱲᱦᱤ ᱴᱷᱮᱱ ᱱᱮᱦᱚᱨ ᱠᱟᱹᱦᱱᱤ ᱨᱮ ᱡᱚᱥᱚ ᱵᱟᱹᱵᱩ ᱫᱚ ᱪᱟᱹᱠᱨᱤ ᱧᱟᱢ ᱟᱠᱟᱫᱟ᱾ ᱥᱚᱝᱥᱟᱨ ᱠᱟᱣᱱᱟᱭ᱾ ᱦᱚᱲ ᱠᱚ ᱧᱮᱞᱛᱮᱭ ᱩᱭᱦᱟᱹᱨ ᱮᱫᱟ, ᱛᱤ ᱵᱟ ᱵᱚᱦᱚᱜ ᱨᱮ ᱫᱟᱜ ᱠᱚ ᱫᱩᱞ ᱮᱫᱟ᱾ ᱟᱠᱚᱣᱟᱜ ᱢᱚᱱᱮ ᱨᱮᱭᱟᱜ ᱨᱮᱸᱜᱮᱡ ᱯᱩᱨᱩᱱᱚᱜ ᱞᱟᱹᱜᱤᱫ᱾ ᱟᱨ ᱦᱚᱨ ᱫᱷᱟᱨᱮ ᱨᱮ ᱫᱷᱩᱞᱤᱭᱟᱹ ᱵᱩᱲᱦᱤ ᱢᱤᱫᱴᱟᱝ ᱫᱷᱤᱨᱤ ᱪᱟᱯᱟᱫ ᱟᱭ ᱛᱩᱞᱩᱡ ᱢᱚᱱᱮ ᱨᱮᱭᱟᱜ, ᱡᱤᱣᱤ ᱨᱮᱭᱟᱜ ᱫᱩᱠ ᱨᱮᱭᱟᱜ ᱠᱟᱛᱷᱟ ᱞᱟᱹᱭ ᱟᱭ ᱠᱷᱟᱱ ᱚᱱᱟᱭ ᱪᱟᱵᱟᱭᱟ᱾ ᱩᱭᱦᱟᱹᱨ ᱮᱫᱟ ᱩᱱᱠᱤᱱᱟᱜ ᱢᱟᱹᱦᱤᱛᱛᱚ ᱫᱚ ᱢᱤᱫ ᱜᱮᱭᱟ᱾ ᱟᱨ ᱤᱱᱟᱹ ᱮᱢ ᱨᱮ ᱠᱷᱚᱨᱪᱟ ᱦᱚᱸ ᱵᱟᱹᱱᱩᱜᱼᱟ᱾ ᱚᱠᱚ ᱵᱟᱲᱟᱭ ᱥᱤᱵᱟ ᱵᱚᱦᱚᱜ ᱨᱮ ᱫᱟᱜ ᱫᱩᱞ ᱫᱚ ᱛᱤᱥ ᱠᱷᱚᱱ ᱮᱦᱚᱵ ᱟᱠᱟᱱᱟ, ᱢᱮᱱᱠᱷᱟᱱ ᱫᱷᱩᱞᱤᱭᱟᱹ ᱵᱩᱲᱦᱤ ᱫᱚ ᱟᱹᱰᱤ ᱥᱮᱫᱟᱭ ᱠᱷᱚᱱ ᱜᱮ ᱮᱠᱮᱱ ᱫᱷᱤᱨᱤ ᱛᱮᱜᱮ ᱠᱩᱥᱤ ᱦᱮᱡ ᱟᱠᱟᱱᱟ ᱟᱨ ᱫᱤᱥᱚᱢ ᱦᱚᱲᱟᱜ ᱢᱚᱱᱮ ᱨᱮᱭᱟᱜ ᱛᱮᱛᱟᱝ ᱮ ᱛᱤᱨᱯᱤᱫ ᱟᱹᱜᱩᱭᱮᱫ ᱛᱟᱭᱟ᱾ ᱛᱤᱨᱯᱤᱫ ᱟᱹᱜᱩᱭᱮᱫ ᱛᱟᱠᱚᱣᱟᱭ᱾ ᱵᱟᱝ ᱞᱟᱜᱟᱜᱼᱟ ᱥᱤᱢ, ᱢᱮᱨᱚᱢ, ᱠᱟᱠᱲᱟ, ᱜᱷᱩᱜᱽᱨᱤ, ᱵᱟᱝ ᱞᱟᱜᱟᱜᱼᱟ ᱦᱟᱺᱰᱤ ᱯᱟᱹᱣᱨᱟᱹ᱾ ᱮᱠᱮᱱ ᱢᱤᱫ ᱛᱚᱦᱚᱵ ᱨᱮᱭᱟᱜ ᱢᱤᱫᱴᱟᱝ ᱫᱷᱤᱨᱤ ᱠᱷᱟᱱ ᱜᱮ᱾ ᱚᱠᱟ ᱡᱩᱜᱽ ᱨᱮ ᱟᱛᱳ ᱟᱛᱳ ᱯᱩᱡᱟᱹ ᱧᱩᱛᱩᱢ ᱛᱮ ᱪᱟᱸᱫᱟ ᱟᱹᱫᱟᱹᱭ ᱨᱮᱭᱟᱜ ᱦᱤᱲᱤᱡ ᱯᱟᱲᱟᱣ ᱟᱠᱟᱱᱟ᱾ ᱯᱩᱡᱟᱹ ᱧᱩᱛᱩᱢ ᱛᱮ ᱥᱚᱲᱚᱠ ᱨᱮᱭᱟᱜ ᱜᱟᱹᱰᱤ ᱟᱴᱚᱠ ᱠᱟᱛᱮ ᱟᱛᱷᱟᱱ ᱴᱟᱠᱟ ᱠᱚ ᱟᱹᱫᱟᱹᱭᱮᱫᱟ, ᱪᱮ ᱵᱟᱝᱠᱷᱟᱱ ᱟᱛᱳ ᱚᱲᱟᱜ ᱨᱮᱦᱚᱸ ᱵᱚᱸᱜᱟ ᱞᱚᱪᱷᱱᱟ ᱠᱟᱛᱮ ᱦᱟᱺᱰᱤ ᱯᱟᱹᱣᱨᱟᱹ ᱛᱮᱠᱚ ᱧᱩ ᱛᱩᱦᱮᱞᱚᱜ ᱠᱟᱱᱟ᱾ ᱩᱱᱦᱚᱸ ᱫᱷᱩᱞᱤᱭᱟᱹ ᱵᱩᱲᱦᱤ ᱫᱚ ᱫᱷᱤᱨᱤ ᱮᱢᱟᱭ ᱛᱮᱜᱮ ᱢᱚᱱᱮ ᱨᱮᱭᱟᱜ ᱨᱮᱸᱜᱮᱡ ᱨᱟᱵᱟᱝ ᱮ ᱛᱤᱨᱯᱤᱛ ᱦᱚᱪᱚᱭᱮᱫᱟ᱾ ᱱᱚᱰᱮ ᱜᱮ ᱫᱷᱩᱞᱤᱭᱟᱹ ᱵᱩᱲᱦᱤᱭᱟᱜ ᱢᱟᱹᱦᱤᱛᱛᱚ ᱫᱚ᱾ ᱱᱚᱣᱟ ᱢᱟᱹᱦᱟᱹᱛᱛᱚ ᱫᱤᱥᱟᱹ ᱠᱟᱛᱮ ᱜᱮ ᱡᱚᱥᱚ ᱫᱚ ᱱᱮᱦᱚᱨ ᱵᱩᱡᱷᱟᱹᱣ ᱠᱟᱱᱟ, ᱡᱚᱦᱟᱨ ᱫᱷᱩᱞᱤᱭᱟᱹ ᱵᱩᱲᱦᱤ, ᱢᱤᱫ ᱜᱟᱹᱰᱤ ᱜᱟᱱ ᱫᱷᱤᱨᱤᱧ ᱮᱢᱟᱢᱟ, ᱦᱟᱺᱰᱤ ᱯᱟᱹᱣᱨᱟᱹ ᱛᱮ ᱵᱚᱫᱷᱟ ᱵᱚᱸᱜᱟ ᱫᱚ ᱟᱢ ᱥᱮᱫ ᱜᱮ ᱚᱨ ᱤᱫᱤ ᱠᱚ ᱠᱟᱛᱟᱞᱮᱢ᱾ ᱟᱢ ᱴᱷᱮᱱ ᱯᱟᱹᱣᱨᱟᱹ ᱦᱟᱺᱰᱤ ᱧᱟᱢ ᱞᱟᱹᱜᱤᱫ ᱫᱚ ᱡᱟᱦᱟᱸᱭ ᱠᱚ ᱢᱟᱱᱚᱛᱮᱫ ᱢᱮ, ᱟᱞᱚᱜᱮᱢ ᱢᱟᱱᱚᱛᱚᱜᱼᱟ ᱵᱟᱲᱮ᱾ ᱤᱧᱟᱹᱜ ᱱᱤᱛᱚᱜᱟᱜ ᱵᱤᱪᱷᱳᱠ ᱢᱚᱱᱮ ᱡᱤᱣᱤ ᱛᱤᱨᱯᱤᱛ ᱠᱷᱚᱱ ᱫᱚ ᱟᱞᱮᱭᱟᱜ ᱥᱟᱢᱟᱡᱤᱭᱟᱹ ᱛᱮᱛᱟᱝ ᱜᱮᱢ ᱛᱤᱨᱯᱤᱛ ᱠᱟᱛᱟᱞᱮᱭᱟ ᱵᱟᱲᱮ᱾ ᱚᱱᱚᱞᱤᱭᱟᱹ ᱱᱚᱰᱮ ᱡᱚᱥᱚ ᱵᱟᱹᱵᱩ ᱟᱭᱟᱜ ᱵᱤᱪᱷᱳᱠ ᱡᱤᱣᱤ ᱛᱤᱨᱯᱤᱛ ᱞᱟᱹᱜᱤᱫ ᱫᱚ ᱵᱟᱭ ᱱᱮᱦᱚᱨ ᱦᱚᱪᱚ ᱞᱮᱫᱮᱭᱟ᱾ ᱚᱱᱟ ᱠᱷᱚᱱ ᱫᱚ ᱥᱚᱢᱟᱡᱽ ᱨᱮᱱ ᱦᱚᱲ ᱞᱟᱹᱜᱤᱫ, ᱥᱚᱢᱟᱡᱽ ᱨᱮᱭᱟᱜ ᱟᱱᱟᱴ ᱛᱮᱛᱟᱝ ᱛᱤᱨᱯᱤᱛ ᱞᱟᱹᱜᱤᱫ ᱫᱷᱩᱞᱤᱭᱟᱹ ᱵᱩᱲᱦᱤ ᱴᱷᱮᱱᱮ ᱱᱮᱦᱚᱨ ᱦᱚᱪᱚ ᱠᱮᱫᱮᱭᱟ᱾ ᱱᱚᱜᱼᱚᱭ ᱱᱚᱰᱮ ᱜᱮ ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱪᱮᱸᱜᱷᱟᱣ ᱞᱟᱹᱜᱤᱫ ᱥᱚᱢᱟᱡᱽ ᱪᱮᱛᱟᱱ ᱫᱚᱨᱚᱫ, ᱪᱮᱛᱟᱱ ᱫᱷᱟᱯ ᱨᱮᱭᱟᱜ ᱩᱯᱨᱩᱢ ᱟᱨ ᱢᱚᱦᱚᱛᱛᱚ ᱫᱚ᱾ ᱡᱚᱦᱟᱨ᱾ ᱟᱹᱰᱤ ᱟᱹᱰᱤ ᱥᱟᱨᱦᱟᱣ ᱪᱤᱴᱷᱤ ᱥᱟᱠᱟᱢ ᱥᱟᱥᱟᱯᱲᱟᱣᱤᱡ ᱢᱟᱱᱚᱛᱟᱱ ᱜᱳᱨᱪᱚᱱᱫᱨᱚ ᱢᱩᱨᱢᱩ᱾ ᱟᱭᱟᱜ ᱥᱟᱛᱟᱢ ᱨᱩᱯᱪᱟᱸᱫᱽ ᱦᱮᱢᱵᱨᱚᱢᱟᱜ ᱠᱟᱹᱦᱱᱤ ᱨᱮ ᱥᱟᱶᱛᱟ ᱪᱮᱸᱜᱷᱟᱣᱱᱟ ᱠᱟᱛᱷᱟ ᱟᱹᱰᱤ ᱢᱚᱡᱽ ᱥᱟᱺᱦᱤᱡ, ᱟᱹᱰᱤ ᱜᱚᱴᱟᱞ ᱥᱟᱺᱦᱤᱡ ᱟᱵᱚᱭ ᱥᱟᱵ ᱨᱟᱠᱟᱵᱟᱫ ᱵᱚᱱᱟ᱾ ᱟᱹᱰᱤ ᱛᱷᱩᱛᱤ ᱜᱟᱞᱢᱟᱨᱟᱣ ᱛᱟᱞᱟᱛᱮ ᱟᱭᱟᱜ ᱠᱟᱛᱷᱟ ᱟᱵᱚ ᱴᱷᱮᱱᱮ ᱥᱚᱫᱚᱨ ᱠᱮᱫᱟ᱾ ᱱᱚᱰᱮ ᱮᱴᱠᱮᱴᱚᱬᱮ ᱨᱮᱱᱟᱜ ᱠᱟᱹᱦᱱᱤ, ᱢᱟᱠᱩ ᱢᱟᱹᱭ ᱠᱟᱹᱦᱱᱤ, ᱥᱩᱢᱤ ᱠᱟᱹᱦᱱᱤ, ᱮᱛᱮᱢ, ᱨᱮᱸᱜᱮᱡ ᱦᱚᱲᱟᱜ ᱫᱚᱨᱠᱷᱟᱥᱛᱚ, ᱱᱮᱦᱚᱨ, ᱱᱚᱣᱟ ᱠᱚ ᱟᱭᱢᱟ ᱠᱟᱹᱦᱱᱤ ᱨᱮᱱᱟᱜ ᱠᱟᱛᱷᱟ ᱟᱵᱚ ᱴᱷᱮᱱᱮ ᱥᱟᱵ ᱨᱟᱠᱟᱵ ᱠᱮᱫᱟ, ᱡᱟᱦᱟᱸ ᱛᱮᱫᱚ ᱚᱱᱚᱞᱤᱭᱟᱹ ᱨᱩᱯᱪᱟᱸᱫᱽ ᱦᱮᱢᱵᱨᱚᱢ ᱥᱟᱶᱛᱟ ᱪᱮᱸᱜᱷᱟᱣ ᱨᱮᱱᱟᱜ ᱠᱟᱛᱷᱟᱭ ᱫᱤᱥᱟᱹ ᱦᱚᱪᱚ ᱟᱠᱟᱫ ᱵᱚᱱᱟ, ᱞᱟᱹᱭ ᱠᱟᱫᱟᱭ᱾ ᱚᱱᱟ ᱠᱟᱛᱷᱟ ᱱᱤᱛ ᱚᱲᱮ ᱚᱲᱯᱟᱛ ᱜᱟᱞᱢᱟᱨᱟᱣ ᱠᱟᱛᱮ ᱟᱸᱡᱚᱢᱟᱫ ᱵᱚᱱᱟᱭ ᱢᱟᱱᱚᱛᱟᱱ ᱜᱳᱨᱪᱚᱱᱫᱨᱚ ᱢᱩᱨᱢᱩ ᱜᱚᱢᱠᱮ᱾ ᱱᱤᱛ ᱫᱚ ᱟᱠᱷᱲᱟ ᱨᱮᱱᱟᱜ ᱞᱟᱦᱟ ᱥᱮᱫ ᱵᱚᱱ ᱞᱟᱦᱟ ᱪᱟᱞᱟᱜᱼᱟ᱾ ᱟᱨ ᱱᱤᱛ ᱫᱚᱧ ᱫᱮᱞᱟᱭ ᱛᱟᱵᱚᱱᱟ ᱢᱟᱱᱚᱛᱤᱭᱟᱹ ᱤᱛᱤ ᱢᱩᱨᱢᱩ᱾ ᱱᱩᱭ ᱫᱚ 2012 ᱥᱟᱞ ᱠᱷᱚᱱ ᱟᱠᱟᱥᱵᱟᱱᱤ ᱨᱮᱱ ᱥᱤᱞᱯᱤ ᱞᱮᱠᱟᱛᱮ ᱵᱟᱦᱟᱞᱤ ᱟᱠᱟᱱᱟ᱾ 100 ᱠᱷᱚᱱ ᱦᱚᱸ ᱡᱟᱹᱥᱛᱤ ᱥᱮᱨᱮᱧ ᱟᱠᱟᱥᱵᱟᱱᱤ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱ ᱛᱟᱭᱟ᱾ ᱮᱥᱮᱠᱟ ᱳᱭᱮᱥᱴ ᱵᱮᱝᱜᱚᱞ, ᱠᱳᱞᱠᱟᱛᱟ ᱠᱷᱮᱨᱣᱟᱞ ᱢᱟᱜ ᱢᱚᱬᱮ, ᱥᱟᱹᱨᱤ ᱫᱷᱚᱨᱚᱢ ᱵᱟᱭᱥᱤ ᱨᱮᱱᱟᱜ ᱟᱠᱷᱲᱟ ᱠᱚᱨᱮ ᱡᱟᱣᱜᱮᱭ ᱥᱮᱨᱮᱧ ᱟᱹᱜᱩᱭᱮᱫᱟ᱾ ᱜᱩᱨᱩ ᱜᱚᱢᱠᱮ ᱥᱟᱶᱛᱟᱞᱤ ᱵᱤᱫᱽᱫᱟᱞᱚᱭ ᱨᱟᱩᱨᱠᱮᱞᱟ ᱯᱟᱦᱴᱟ ᱥᱮᱫ ᱠᱷᱚᱱ ᱢᱟᱹᱱ ᱥᱟᱨᱦᱟᱣ ᱦᱚᱸᱭ ᱟᱛᱟᱝ ᱟᱠᱟᱫ ᱛᱟᱵᱚᱱᱟ᱾ ᱩᱱᱤ ᱢᱟᱱᱚᱛᱟᱱᱤ ᱤᱛᱤ ᱢᱩᱨᱢᱩ ᱜᱤᱧ ᱱᱮᱞᱟᱭ ᱠᱟᱱ ᱛᱟᱵᱚᱱᱟ ᱢᱩᱪᱟᱹᱫ ᱥᱮᱨᱮᱧ ᱞᱟᱹᱜᱤᱫ᱾ ᱤᱛᱤ ᱢᱩᱨᱢᱩ, ᱤᱛᱤ ᱢᱩᱨᱢᱩ᱾ ᱛᱮᱦᱮᱧᱟᱜ ᱟᱠᱷᱲᱟ ᱨᱮᱱᱟᱜ ᱢᱩᱪᱟᱹᱫ ᱥᱮᱨᱮᱧ ᱞᱟᱹᱜᱤᱫ ᱤᱧ ᱫᱮᱞᱟᱭ ᱠᱟᱱ ᱛᱟᱵᱚᱱᱟ ᱤᱛᱤ ᱢᱩᱨᱢᱩ᱾ ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱟᱨ ᱡᱚᱦᱟᱨ ᱜᱮ, ᱡᱚᱦᱟᱨ ᱜᱮ᱾ ᱱᱩᱠᱤᱱ ᱨᱩᱯᱪᱟᱸᱫᱽ ᱦᱮᱢᱵᱨᱚᱢ ᱛᱤᱠᱤᱱᱟᱜ ᱡᱟᱱᱟᱢ ᱢᱟᱦᱟ ᱢᱟᱱᱟᱣ ᱨᱮ ᱤᱧ ᱯᱮ ᱫᱩ ᱫᱮᱞᱟ ᱟᱠᱟᱣᱫᱤᱧᱟ, ᱚᱱᱟ ᱵᱟᱠᱷᱨᱟ ᱛᱮᱦᱚᱸ ᱟᱹᱰᱤ ᱟᱹᱰᱤ ᱥᱟᱨᱦᱟᱣ᱾ ᱱᱩᱱᱟᱹᱜ ᱦᱟᱯᱲᱟᱜ ᱦᱟᱯᱲᱟᱜ ᱚᱱᱚᱞᱤᱭᱟᱹ ᱚᱱᱚᱲᱦᱤᱭᱟᱹ ᱛᱟᱞᱟᱨᱮ ᱱᱚᱜᱼᱚᱭ ᱡᱮ ᱯᱮ ᱤᱧ ᱯᱮ ᱩᱭᱦᱟᱹᱨ ᱟᱠᱟᱫᱤᱧᱟ ᱥᱮ ᱯᱮ ᱱᱮᱣᱛᱟ ᱟᱠᱟᱫᱤᱧᱟ, ᱚᱱᱟ ᱤᱫᱤ ᱠᱟᱛᱮ ᱦᱚᱸ ᱟᱹᱰᱤ ᱟᱹᱰᱤ ᱜᱚᱨᱚᱵᱤᱧ ᱵᱩᱡᱷᱟᱹᱣᱟ ᱟᱨ ᱟᱹᱰᱤ ᱟᱹᱰᱤ ᱤᱧ ᱥᱟᱨᱦᱟᱣ ᱛᱟᱦᱮᱸ᱾ ᱢᱟ ᱛᱟᱦᱞᱮ ᱮᱦᱚᱵᱮᱜᱼᱟ ᱞᱮ᱾ ᱥᱟᱨᱦᱟᱣ ᱢᱟᱱᱚᱛᱤᱭᱟᱹ ᱤᱛᱤ ᱢᱩᱨᱢᱩ ᱥᱟᱶᱛᱮ ᱟᱡᱨᱮᱱ ᱡᱟᱦᱟᱸᱭ ᱥᱟᱶᱛᱮᱱ ᱠᱚ ᱢᱮᱱᱟᱜ ᱠᱚ ᱛᱟᱭᱟ ᱥᱟᱰᱮ ᱡᱚᱲᱟᱣ ᱨᱮ, ᱩᱱᱠᱩ ᱥᱟᱱᱟᱢ ᱠᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱞᱮ ᱵᱟᱲᱟᱭ ᱦᱚᱪᱚᱭᱮᱫ ᱯᱮ ᱛᱟᱵᱚᱱᱟ᱾ ᱢᱟ ᱮᱱᱠᱷᱟᱱ ᱱᱤᱭᱟᱹ ᱛᱟᱭᱚᱢ ᱫᱤᱱ ᱠᱚᱨᱮ ᱦᱚᱸ ᱟᱞᱮ ᱡᱚᱠᱷᱚᱱ ᱞᱮ ᱫᱩ ᱫᱮᱞᱟ ᱟᱯᱮ ᱛᱟᱵᱚᱱᱟ, ᱟᱥᱚᱠᱟᱭᱛᱮ ᱟᱞᱮᱭᱟᱜ ᱱᱚᱣᱟ ᱥᱚᱵᱷᱟ ᱯᱮ ᱥᱟᱨ ᱥᱟᱹᱜᱩᱱ ᱛᱟᱞᱮᱭᱟ᱾ ᱱᱤᱭᱟᱹ ᱟᱞᱮᱭᱟᱜ ᱟᱸᱥ ᱛᱟᱦᱮᱱ ᱠᱟᱱ ᱛᱟᱞᱮᱭᱟ᱾ ᱛᱟᱭᱚᱢ ᱫᱟᱨᱟᱢ ᱫᱤᱱ ᱨᱮᱦᱚᱸ ᱟᱯᱮ ᱥᱟᱱᱟᱢ ᱠᱚᱞᱮ ᱧᱟᱢ ᱯᱮᱭᱟ, ᱱᱚᱣᱟ ᱟᱞᱮᱭᱟᱜ ᱟᱹᱰᱤ ᱯᱟᱹᱛᱭᱟᱹᱣ ᱢᱮᱱᱟᱜ ᱛᱟᱞᱮᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱢᱟᱱᱚᱛᱤᱭᱟᱹ ᱤᱛᱤ ᱢᱩᱨᱢᱩ, ᱟᱹᱰᱤ ᱟᱹᱰᱤ ᱥᱟᱨᱦᱟᱣ᱾ ᱱᱤᱛ ᱫᱚ ᱟᱠᱷᱲᱟ ᱢᱩᱪᱟᱹᱫ ᱥᱮᱫ ᱵᱚᱱ ᱞᱟᱦᱟ ᱪᱟᱞᱟᱜ ᱠᱟᱱᱟ᱾ ᱟᱠᱷᱲᱟ ᱢᱩᱪᱟᱹᱫ ᱨᱮ ᱟᱨ ᱢᱤᱫᱴᱟᱝ ᱞᱤᱧ ᱡᱚᱲᱟᱜ ᱠᱟᱱᱟ᱾ ᱟᱪᱪᱷᱟ, ᱟᱨ ᱢᱤᱫᱴᱟᱝ? ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱥᱟᱨᱦᱟᱣ᱾ ᱟᱹᱰᱤ ᱱᱤᱭᱟᱹ ᱞᱟᱜᱽᱬᱮ ᱥᱮᱨᱮᱧ ᱦᱚᱸ ᱟᱹᱰᱤ ᱢᱚᱡᱽ, ᱟᱹᱰᱤ ᱱᱟᱯᱟᱭ᱾ ᱟᱨ ᱚᱱᱟᱛᱮ ᱢᱟᱱᱚᱛᱤᱭᱟᱹ ᱤᱛᱤ ᱢᱩᱨᱢᱩ ᱫᱚ ᱟᱨ ᱢᱤᱫ ᱫᱷᱟᱣ ᱫᱚᱦᱲᱟ ᱯᱟᱲᱦᱟ ᱤᱧ ᱯᱟᱦᱴᱟ ᱥᱮᱫ ᱠᱷᱚᱱ ᱥᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱪᱟᱞ ᱦᱩᱭ ᱮᱱᱟ᱾ ᱱᱤᱛᱚᱜ ᱫᱚ ᱟᱠᱷᱲᱟ ᱨᱮᱱᱟᱜ ᱢᱩᱪᱟᱹᱫ ᱥᱮᱫ ᱵᱚᱱ ᱪᱟᱞᱟᱜ ᱠᱟᱱᱟ᱾ ᱟᱨ ᱱᱤᱛᱚᱜ ᱫᱚ ᱟᱠᱷᱲᱟ ᱨᱮᱱᱟᱜ ᱢᱩᱪᱟᱹᱫ ᱨᱮ ᱥᱟᱨᱦᱟᱣᱱᱟ ᱪᱟᱞ ᱞᱟᱹᱜᱤᱫ ᱤᱧ ᱫᱮᱞᱟᱭ ᱠᱟᱱ ᱛᱟᱵᱚᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱡᱚᱜᱚ ᱢᱟᱬᱛᱮ ᱥᱩᱛᱨᱮᱛ ᱢᱟᱱᱚᱛᱟᱱ ᱥᱚᱱᱟᱛᱚᱱ ᱴᱩᱰᱩ ᱤᱧ ᱱᱮᱦᱚᱨᱟᱭᱟ᱾ ᱛᱮᱦᱮᱧ ᱨᱮᱱ ᱥᱟᱱᱟᱢ ᱯᱮᱲᱟ ᱠᱚ ᱟᱨ ᱥᱮ ᱥᱮᱴᱮᱨ ᱟᱠᱟᱱ ᱚᱱᱚᱞᱤᱭᱟᱹ ᱚᱱᱚᱲᱦᱤᱭᱟᱹ ᱠᱚ ᱥᱟᱱᱟᱢ ᱠᱚ ᱥᱟᱨᱦᱟᱣᱱᱟ ᱪᱟᱞ ᱟᱠᱚ ᱢᱮ᱾ ᱥᱚᱱᱟᱛᱚᱱ ᱴᱩᱰᱩ, ᱥᱚᱱᱟᱛᱚᱱ ᱴᱩᱰᱩ ᱫᱮᱞᱟᱭ ᱠᱟᱱ ᱛᱟᱵᱚᱱᱟ᱾ ᱢᱟ ᱮᱱᱠᱷᱟᱱ ᱟᱵᱚᱨᱮᱱ ᱛᱮᱦᱮᱧ ᱨᱮᱱ ᱥᱮᱴᱮᱨ ᱞᱮᱱ ᱥᱟᱱᱟᱢ ᱯᱮᱲᱟ ᱠᱚ ᱥᱟᱨᱦᱟᱣᱱᱟ ᱪᱟᱞ ᱟᱠᱚ ᱛᱟᱵᱚᱱᱟ᱾ ᱥᱟᱱᱟᱢ ᱠᱚ ᱡᱚᱦᱟᱨ᱾ ᱤᱧᱟᱹᱜ ᱯᱟᱦᱴᱟ ᱠᱷᱚᱱ ᱥᱟᱱᱟᱢ ᱠᱚ ᱡᱚᱦᱟᱨ ᱤᱧ ᱪᱟᱞ ᱟᱵᱚᱱ ᱠᱟᱱᱟ᱾ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ ᱡᱟᱱᱟᱢ ᱢᱟᱦᱟ ᱨᱮ ᱡᱟᱦᱟᱸ ᱟᱠᱷᱲᱟ ᱥᱟᱯᱲᱟᱣ ᱞᱮᱱᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ, ᱱᱚᱣᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ᱡᱟᱦᱟᱸᱭ ᱟᱠᱷᱲᱟᱭ ᱩᱰᱟᱹᱣ ᱠᱮᱫ ᱛᱟᱵᱚᱣᱟ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ᱾ ᱱᱚᱰᱮ ᱥᱮᱴᱮᱨ ᱠᱷᱟᱹᱛᱤᱨ ᱥᱮ ᱱᱚᱰᱮ ᱟᱠᱷᱲᱟ ᱩᱰᱟᱹᱣ ᱠᱷᱟᱹᱛᱤᱨ ᱯᱚᱥᱪᱤᱢ ᱵᱟᱝᱞᱟ ᱚᱱᱚᱞᱤᱭᱟᱹ ᱜᱟᱶᱛᱟ ᱪᱟᱸᱜᱟ ᱯᱟᱦᱴᱟ ᱠᱷᱚᱱ ᱟᱭᱢᱟ ᱥᱟᱨᱦᱟᱣ᱾ ᱤᱧ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱱᱚᱣᱟ ᱟᱠᱷᱲᱟ ᱨᱮ ᱢᱟᱹᱱᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱟᱦᱟᱸᱭ ᱠᱚ, ᱚᱱᱟ ᱢᱩᱫᱽᱨᱮ ᱢᱚᱦᱟᱫᱮᱵ ᱦᱟᱸᱥᱫᱟ, ᱛᱮᱛᱨᱮ ᱯᱟᱛᱷᱟᱢ ᱨᱤᱱᱤᱡ ᱥᱟᱥᱟᱯᱲᱟᱣᱤᱡ, ᱡᱟᱦᱟᱸᱭ ᱫᱚ ᱟᱹᱰᱤ ᱡᱩᱛ ᱥᱟᱺᱦᱤᱡ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ ᱡᱤᱭᱚᱱ ᱟᱨ ᱥᱟᱶᱦᱮᱫ ᱟᱹᱰᱤ ᱡᱩᱛ ᱥᱟᱺᱦᱤᱡ ᱮ ᱟᱸᱡᱚᱢᱟᱜ ᱵᱚᱱᱟ, ᱡᱟᱦᱟᱸ ᱫᱚ ᱟᱵᱚ ᱚᱱᱚᱞᱤᱭᱟᱹ ᱥᱟᱶ ᱯᱟᱹᱴᱷᱤᱭᱟᱹ ᱠᱚᱦᱚᱸ ᱟᱹᱰᱤ ᱢᱚᱡᱽ ᱥᱟᱺᱦᱤᱡ ᱠᱚ ᱟᱸᱜᱚᱪ ᱫᱟᱲᱮᱭᱟᱜᱼᱟ ᱥᱮ ᱟᱠᱚᱣᱟᱜ ᱠᱟᱹᱢᱤ ᱨᱮ ᱞᱟᱜᱟᱜᱼᱟ᱾ ᱤᱱᱟᱹ ᱛᱟᱭᱚᱢ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ, ᱥᱤᱞᱤ ᱯᱟᱛᱷᱟᱢ ᱨᱤᱱᱤᱡ ᱥᱟᱥᱟᱯᱲᱟᱣᱤᱡ, ᱡᱟᱦᱟᱸᱭ ᱫᱚ ᱟᱡᱟᱜ ᱠᱷᱟᱴᱚ ᱢᱟᱪᱷᱟ ᱛᱷᱩᱛᱤ ᱛᱟᱞᱟᱛᱮ ᱟᱹᱰᱤ ᱢᱚᱡᱽ ᱥᱟᱺᱦᱤᱡ ᱮ ᱜᱟᱞᱚᱪ ᱟᱠᱟᱫ ᱛᱟᱵᱚᱣᱟ᱾ ᱩᱱᱤ ᱜᱚᱢᱠᱮ ᱦᱚᱸ ᱤᱧᱟᱹᱜ ᱯᱟᱦᱴᱟ ᱠᱷᱚᱱ ᱟᱹᱰᱤ ᱩᱨᱜᱩᱢ ᱥᱟᱨᱦᱟᱣ ᱤᱧ ᱪᱟᱞᱟᱭ ᱠᱟᱱᱟ᱾ ᱤᱱᱟᱹ ᱛᱟᱭᱚᱢ ᱥᱮᱴᱮᱨ ᱛᱟᱦᱮᱸ ᱠᱟᱱ ᱛᱟᱵᱚᱱᱟᱭ ᱢᱟᱱᱚᱛᱟᱱ ᱜᱳᱨ ᱪᱚᱱᱫᱨᱚ ᱢᱩᱨᱢᱩ ᱜᱚᱢᱠᱮ, ᱪᱤᱴᱷᱤ ᱥᱟᱠᱟᱢ ᱨᱤᱱᱤᱡ ᱥᱟᱥᱟᱯᱲᱟᱣᱤᱡ᱾ ᱩᱱᱤ ᱦᱚᱸ ᱟᱹᱰᱤ ᱡᱩᱛ ᱥᱟᱺᱦᱤᱡ ᱟᱞᱳᱪᱚᱱᱟ ᱟᱠᱟᱫᱼᱟᱭ ᱠᱟᱛᱷᱟ ᱵᱟᱨᱚᱦᱤ ᱨᱩᱯᱪᱟᱸᱫᱽ ᱦᱮᱢᱵᱨᱚᱢᱟᱜ ᱟᱡᱟᱜ ᱚᱞ ᱨᱮ ᱪᱮᱫ ᱞᱮᱠᱟ ᱥᱟᱶᱛᱟ ᱨᱮᱭᱟᱜ ᱚᱨᱥᱚᱝ ᱢᱮᱱᱟᱜᱼᱟ ᱥᱮ ᱥᱟᱶᱛᱟ ᱨᱮᱱᱟᱜ ᱠᱟᱛᱷᱟ ᱠᱚ ᱨᱟᱠᱟᱵ ᱢᱮᱱᱟᱜᱼᱟ, ᱚᱱᱟ ᱠᱚ ᱡᱩᱛ ᱥᱟᱺᱦᱤᱡ ᱮ ᱟᱞᱳᱪᱚᱱᱟ ᱟᱠᱟᱫᱼᱟᱭ᱾ ᱟᱹᱰᱤ ᱢᱚᱡᱽ᱾ ᱚᱱᱟ ᱥᱟᱶ ᱱᱚᱣᱟ ᱟᱠᱷᱲᱟ ᱨᱮᱠᱤᱱ ᱥᱮᱴᱮᱨ ᱞᱮᱱ ᱥᱮᱨᱮᱧ ᱨᱩᱥᱤᱠᱤᱭᱟᱹ ᱢᱟᱱᱚᱛᱤᱭᱟᱹ ᱥᱤᱛᱟᱹᱨᱟᱱᱤ ᱦᱟᱸᱥᱫᱟ, ᱚᱱᱟ ᱥᱟᱶ ᱢᱟᱱᱚᱛᱤᱭᱟᱹ ᱤᱛᱤ ᱢᱩᱨᱢᱩ, ᱟᱹᱰᱤ ᱟᱹᱰᱤ ᱥᱟᱨᱦᱟᱣ ᱤᱧᱟᱹᱜ ᱯᱟᱦᱴᱟ ᱠᱷᱚᱱ ᱱᱚᱝᱠᱟᱱ ᱟᱠᱷᱲᱟ ᱨᱮ ᱟᱹᱰᱤ ᱜᱟᱱ ᱥᱚᱢᱚᱭ ᱠᱤᱱ ᱮᱢ ᱟᱠᱟᱫ ᱠᱷᱟᱹᱛᱤᱨ᱾ ᱱᱤᱭᱟᱹ ᱛᱟᱭᱚᱢ ᱱᱚᱣᱟ ᱟᱠᱷᱲᱟ ᱥᱟᱶ ᱡᱟᱦᱟᱸᱭ ᱠᱚ ᱡᱚᱯᱲᱟᱣ ᱠᱚ ᱛᱟᱦᱮᱸ ᱠᱟᱱᱟ ᱥᱮ ᱱᱚᱰᱮ ᱡᱟᱦᱟᱸᱭ ᱪᱟᱪᱞᱟᱣᱮᱫᱼᱟᱭ ᱱᱚᱣᱟ ᱟᱠᱷᱲᱟ ᱨᱮᱱ ᱪᱮᱭᱟᱨᱯᱟᱨᱥᱚᱱ ᱥᱚᱵᱷᱟ ᱜᱚᱢᱠᱮ ᱢᱟᱱᱚᱛᱟᱱ ᱴᱤ ᱥᱤ ᱵᱟᱥᱠᱮ ᱥᱟᱶ, ᱚᱱᱟ ᱥᱟᱶᱨᱮ ᱡᱟᱦᱟᱸᱭ ᱟᱵᱚᱭᱤᱡ ᱥᱮᱠᱨᱮᱴᱟᱨᱤ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱚᱱᱟ ᱥᱟᱶ ᱡᱟᱦᱟᱸᱭ ᱯᱚᱥᱪᱤᱢ ᱵᱟᱝᱞᱟ ᱪᱟᱱᱟ ᱠᱚᱢᱤᱴᱤ ᱨᱤᱱ ᱡᱟᱦᱟᱸᱭ ᱠᱩᱢᱩᱴ ᱠᱚ ᱥᱮ ᱥᱚᱦᱮᱫ ᱠᱚ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱞᱟᱥᱟᱲᱦᱮᱫ ᱡᱚᱦᱟᱨ᱾ ᱤᱱᱟᱹ ᱛᱟᱭᱚᱢ ᱥᱮᱱᱴᱨᱟᱞ ᱠᱚᱢᱤᱴᱤ ᱨᱮᱱ ᱥᱩᱛᱨᱮᱛ ᱯᱟᱨᱥᱮᱛ ᱥᱟᱶ ᱥᱮᱴᱮᱨ ᱠᱚ ᱛᱟᱦᱮᱸ ᱠᱟᱱ ᱥᱟᱱᱟᱢ ᱥᱚᱦᱮᱫ ᱠᱚᱜᱮ ᱱᱚᱣᱟ ᱯᱚᱥᱪᱤᱢ ᱵᱟᱝᱞᱟ ᱪᱟᱸᱜᱟ ᱯᱟᱦᱴᱟ ᱠᱷᱚᱱ ᱚᱱᱚᱞᱤᱭᱟᱹ ᱜᱟᱶᱛᱟ ᱥᱟᱯᱲᱟᱣ ᱟᱠᱟᱱ ᱡᱟᱦᱟᱸ ᱠᱟᱹᱢᱤ ᱦᱚᱨᱟ, ᱱᱚᱣᱟ ᱠᱟᱹᱢᱤ ᱦᱚᱨᱟ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱥᱟᱶᱛᱮ ᱯᱚᱥᱪᱤᱢ ᱵᱟᱝᱞᱟ ᱯᱚᱱᱚᱛ ᱪᱟᱸᱜᱟ ᱨᱮᱱ ᱥᱟᱱᱟᱢ ᱚᱱᱚᱞᱤᱭᱟᱹ, ᱚᱱᱚᱲᱦᱤᱭᱟᱹ ᱡᱟᱦᱟᱸᱭ ᱱᱚᱣᱟ ᱨᱮᱠᱚ ᱥᱮᱞᱮᱫ ᱟᱠᱟᱱ ᱛᱟᱵᱚᱣᱟ ᱥᱮ ᱡᱟᱦᱟᱸᱭ ᱥᱚᱦᱮᱫ ᱠᱚ ᱢᱮᱱᱟᱜ ᱠᱚᱣᱟ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱥᱟᱨᱦᱟᱣ᱾ ᱚᱱᱟ ᱥᱟᱶ ᱱᱚᱨᱛᱷ ᱵᱮᱝᱜᱚᱞ ᱡᱳᱱ ᱨᱮᱱ ᱡᱟᱦᱟᱸᱭ ᱠᱩᱢᱩᱴ ᱠᱚ ᱥᱮ ᱥᱚᱦᱮᱫ ᱠᱚ ᱠᱚ ᱛᱟᱦᱮᱸ ᱠᱟᱱ ᱛᱟᱵᱚᱣᱟ, ᱩᱱᱠᱩ ᱦᱚᱸ ᱤᱧᱟᱹᱜ ᱯᱟᱦᱴᱟ ᱠᱷᱚᱱ ᱩᱨᱜᱩᱢ ᱥᱟᱨᱦᱟᱣ ᱤᱧ ᱪᱟᱞ ᱟᱠᱚ ᱠᱟᱱᱟ᱾ ᱳᱭᱮᱵᱤᱱᱟᱨ ᱛᱟᱞᱟᱛᱮ ᱡᱟᱦᱟᱸᱭ ᱠᱚ ᱥᱮᱴᱮᱨ ᱟᱠᱟᱱ ᱱᱚᱣᱟ ᱟᱵᱚᱣᱟᱜ ᱢᱤᱰᱤᱭᱟ ᱢᱟᱫᱽᱫᱷᱚᱢ ᱨᱮ ᱡᱟᱦᱟᱸ ᱛᱟᱞᱟᱝ ᱨᱮ ᱢᱮᱱᱟᱜ ᱵᱚᱱ ᱥᱮ ᱡᱟᱦᱟᱸᱭ ᱵᱚᱱ ᱧᱮᱞᱮᱫ, ᱡᱟᱦᱟᱸᱭ ᱛᱟᱭᱚᱢ ᱫᱟᱨᱟᱢ ᱠᱚᱠᱚ ᱟᱸᱡᱚᱢᱟ, ᱩᱱᱠᱩ ᱠᱚᱦᱚᱸ ᱱᱚᱣᱟ ᱚᱱᱚᱞᱤᱭᱟᱹ ᱜᱟᱶᱛᱟ ᱥᱮ ᱯᱚᱥᱪᱤᱢ ᱵᱟᱝᱞᱟ ᱪᱟᱸᱜᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱜᱩᱱ ᱢᱟᱱᱟᱣ ᱡᱚᱦᱟᱨ ᱩᱱᱠᱩ ᱦᱚᱸ ᱪᱟᱞ ᱟᱠᱚ ᱦᱩᱭᱩᱜ ᱠᱟᱱᱟ᱾ ᱤᱱᱟᱹ ᱛᱟᱭᱚᱢ ᱱᱚᱰᱮ ᱱᱩᱱ ᱢᱟᱨᱟᱝ ᱜᱮ ᱯᱨᱳᱜᱨᱟᱢ ᱦᱩᱭᱱᱟ, ᱯᱨᱳᱜᱨᱟᱢ ᱛᱟᱞᱟᱛᱮ ᱡᱟᱦᱟᱸᱭ ᱠᱚᱣᱟᱜ ᱠᱟᱹᱢᱤ ᱨᱮ ᱦᱟᱯᱮᱱ ᱫᱤᱱ ᱨᱮ ᱦᱚᱭᱛᱳᱵᱟ ᱠᱟᱛᱷᱟ ᱵᱟᱲᱚᱦᱤ ᱨᱩᱯᱪᱟᱸᱫᱽ ᱦᱮᱢᱵᱨᱚᱢᱟᱜ ᱠᱟᱛᱷᱟ ᱟᱠᱚ ᱢᱚᱱᱮ ᱨᱮᱠᱚ ᱫᱚᱦᱚᱭᱟ, ᱥᱮ ᱡᱟᱦᱟᱸ ᱥᱟᱸᱫᱮᱥ ᱛᱟᱭᱚᱢ ᱫᱤᱱ ᱯᱟᱥᱱᱟᱣᱼᱟ, ᱚᱱᱟ ᱥᱟᱶ ᱥᱟᱱᱟᱢ ᱠᱚ ᱴᱷᱮᱱ ᱜᱮ ᱤᱧᱟᱹᱜ ᱜᱩᱱ ᱢᱟᱱᱟᱣ ᱡᱚᱦᱟᱨ, ᱚᱱᱛᱚᱨ ᱯᱮᱨᱮᱡ ᱠᱷᱚᱱ ᱜᱟᱹᱦᱤᱨ ᱟᱸᱥ ᱤᱧ ᱫᱚᱦᱚᱭᱮᱫᱼᱟ᱾ ᱛᱟᱭᱚᱢ ᱫᱟᱨᱟᱢ ᱱᱚᱜᱼᱚ ᱱᱚᱝᱠᱟᱱ ᱯᱨᱳᱜᱨᱟᱢ ᱛᱟᱞᱟᱨᱮ ᱡᱟᱦᱟᱸᱭ ᱵᱚᱱ ᱥᱮᱴᱮᱨ ᱟᱠᱟᱱ ᱥᱮᱨᱮᱧ ᱨᱩᱥᱤᱠᱤᱭᱟᱹ, ᱚᱱᱚᱞᱤᱭᱟᱹ, ᱚᱱᱚᱬᱦᱤᱭᱟᱹ, ᱜᱟᱭᱱᱟᱦᱟᱨᱤᱭᱟᱹ, ᱡᱟᱜᱮ ᱵᱚᱱ ᱱᱚᱰᱮ ᱵᱚᱱ ᱦᱮᱡ ᱟᱠᱟᱱ, ᱛᱟᱭᱚᱢ ᱫᱟᱨᱟᱢ ᱨᱮ ᱟᱨᱦᱚᱸ ᱱᱚᱝᱠᱟ ᱦᱮᱡ ᱠᱟᱛᱮ ᱥᱟᱨᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱥᱪᱤᱢ ᱵᱚᱝᱜᱚ ᱪᱟᱸᱜᱟ ᱯᱟᱦᱴᱟ ᱠᱷᱚᱱ ᱡᱟᱦᱟᱸ ᱯᱨᱳᱜᱨᱟᱢ ᱥᱟᱯᱲᱟᱜᱼᱟ ᱥᱮ ᱛᱟᱭᱚᱢ ᱫᱟᱨᱟᱢ ᱥᱟᱯᱲᱟᱜᱼᱟ, ᱱᱚᱝᱠᱟᱱᱟᱜ ᱯᱨᱳᱜᱨᱟᱢ ᱨᱮ ᱥᱟᱱᱟᱢ ᱠᱚᱜᱮ ᱵᱚᱱ ᱥᱮᱞᱮᱫᱚᱜᱼᱟ᱾ ᱱᱚᱣᱟ ᱟᱸᱥ ᱫᱚᱦᱚ ᱠᱟᱛᱮ ᱮᱵᱚᱝ ᱥᱟᱱᱟᱢ ᱠᱚ ᱡᱚᱦᱟᱨ ᱪᱟᱞ ᱠᱟᱛᱮ ᱟᱨ ᱢᱤᱫ ᱫᱷᱟᱣ ᱡᱚᱦᱟᱨ ᱪᱟᱞ ᱠᱟᱛᱮ ᱤᱧ ᱱᱚᱰᱮᱱᱟᱜ ᱟᱠᱷᱲᱟ ᱱᱚᱰᱮ ᱜᱤᱧ, ᱢᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ᱾ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱡᱚᱜᱚ ᱢᱟᱨᱛᱮ ᱥᱩᱛᱨᱮᱛ ᱢᱟᱹᱱ ᱥᱚᱱᱟᱛᱚᱱ ᱴᱩᱰᱩ, ᱟᱵᱚᱨᱮᱱ ᱛᱮᱦᱮᱧ ᱱᱚᱣᱟ ᱟᱠᱷᱲᱟ ᱨᱮ ᱥᱮᱴᱮᱨ ᱞᱮᱱ ᱥᱟᱱᱟᱢ ᱯᱮᱲᱟ ᱠᱚ, ᱥᱟᱱᱟᱢ ᱠᱚᱜᱮ ᱥᱟᱨᱦᱟᱣ ᱟᱱᱟᱭ ᱵᱟᱲᱟᱭ ᱦᱚᱪᱚ ᱠᱮᱫ ᱠᱚ ᱛᱟᱵᱚᱱᱟ᱾ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱯᱟᱦᱴᱟ ᱠᱷᱚᱱ ᱱᱤᱭᱟᱹ ᱢᱟᱲᱟᱝ ᱦᱚᱸ ᱟᱭᱢᱟ ᱯᱨᱳᱜᱨᱟᱢ ᱥᱟᱹᱦᱤ ᱡᱩᱦᱤ ᱠᱟᱱᱟ᱾ ᱟᱨᱦᱚᱸ ᱱᱤᱛ ᱥᱮ ᱛᱮᱦᱮᱧ ᱡᱟᱦᱟᱸ ᱯᱨᱳᱜᱨᱟᱢ ᱵᱚᱱ ᱥᱟᱹᱦᱤ ᱡᱩᱦᱤ ᱠᱮᱫᱟ, ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ 81 ᱟᱱᱟᱜ ᱡᱟᱱᱟᱢ ᱢᱟᱦᱟ, ᱚᱱᱟ ᱡᱟᱱᱟᱢ ᱢᱟᱦᱟ ᱨᱮ ᱡᱟᱦᱟᱸᱭ ᱯᱮᱲᱟ ᱞᱮᱠᱟ ᱛᱮᱠᱚ ᱥᱮᱴᱮᱨ ᱞᱮᱱ, ᱢᱮᱱᱢᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱛᱟᱞᱢᱟ ᱠᱩᱢᱩᱴ ᱨᱮᱱ ᱯᱟᱨᱥᱮᱛ, ᱡᱚᱜᱚ ᱯᱟᱨᱥᱮᱛ ᱥᱮ ᱠᱚᱱᱵᱷᱮᱱᱟᱨ ᱥᱟᱱᱛᱟᱞᱤ ᱮᱰᱵᱷᱟᱭᱥᱟᱨᱤ ᱵᱳᱨᱰ, ᱥᱟᱦᱤᱛᱛᱚ ᱮᱠᱟᱰᱮᱢᱤ ᱱᱤᱭᱩ ᱫᱤᱞᱞᱤ ᱠᱷᱚᱱ ᱢᱟᱹᱱ ᱢᱚᱫᱚᱱ ᱢᱳᱦᱚᱱ ᱥᱚᱨᱮᱱ, ᱱᱚᱣᱟ ᱟᱠᱷᱲᱟ ᱨᱮ ᱜᱟᱞᱚᱪᱤᱭᱟᱹ ᱞᱮᱠᱟᱛᱮ ᱥᱮᱴᱮᱨ ᱞᱮᱱ ᱢᱚᱦᱟᱫᱮᱵ ᱦᱟᱸᱥᱫᱟ, ᱠᱚᱞᱮᱱᱫᱨᱚᱱᱟᱛᱷ ᱢᱟᱱᱰᱤ, ᱜᱳᱨᱪᱚᱱᱫᱨᱚ ᱢᱩᱨᱢᱩ ᱟᱨ ᱥᱮᱴᱮᱨ ᱞᱮᱱ ᱠᱤᱱ ᱡᱟᱦᱟᱸᱭ ᱨᱩᱥᱤᱠᱤᱭᱟᱹ ᱠᱤᱱ, ᱢᱟᱱᱚᱛᱤᱭᱟᱹ ᱥᱤᱛᱟᱹᱨᱟᱱᱤ ᱦᱟᱸᱥᱫᱟ ᱟᱨ ᱢᱟᱱᱚᱛᱤᱭᱟᱹ ᱤᱛᱤ ᱢᱩᱨᱢᱩ, ᱱᱩᱠᱩ ᱥᱟᱱᱟᱢ ᱠᱚᱜᱮ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱥᱮ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱛᱮᱦᱮᱧ ᱡᱟᱦᱟᱸᱭᱟᱜ ᱠᱟᱛᱷᱟ ᱵᱚᱱ ᱜᱟᱞᱢᱟᱨᱟᱣ ᱠᱮᱫᱟ, ᱟᱹᱰᱤ ᱜᱟᱹᱠᱷᱩᱲᱟᱱ ᱚᱱᱚᱞᱤᱭᱟᱹ, ᱟᱨ ᱡᱟᱦᱟᱸᱭ ᱫᱚ ᱥᱟᱨᱟ ᱡᱤᱭᱚᱱ ᱠᱟᱛᱷᱟ ᱪᱮᱛᱟᱱ ᱨᱮ, ᱢᱮᱛᱟᱜ ᱢᱮ, ᱨᱚᱲ ᱜᱟᱞᱢᱟᱨᱟᱣ ᱥᱮ ᱟᱭᱟᱜ ᱠᱟᱹᱦᱱᱤ ᱨᱮ ᱟᱭᱟᱜ ᱡᱟᱦᱟᱸ ᱮᱱᱮᱢ ᱫᱚᱦᱚ ᱠᱟᱫᱟ ᱥᱟᱱᱛᱟᱲᱤ ᱯᱟᱹᱨᱥᱤ ᱥᱟᱶᱦᱮᱫ ᱦᱟᱨᱟ ᱵᱩᱨᱩ ᱨᱮ, ᱛᱮᱦᱮᱧ ᱦᱟᱹᱵᱤᱡ ᱡᱟᱦᱟᱸ ᱠᱟᱹᱦᱱᱤ ᱨᱮᱱᱟᱜ ᱡᱟᱦᱟᱸ ᱜᱩᱱ ᱵᱚᱱ ᱧᱟᱢ ᱟᱠᱟᱫᱟ, ᱚᱱᱟ ᱫᱚ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱴᱷᱮᱱ ᱠᱷᱚᱱ᱾ ᱛᱚ ᱩᱱᱤᱭᱟᱜ ᱡᱟᱦᱟᱸ ᱮᱱᱮᱢ ᱫᱤᱥᱟᱹ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱯᱟᱦᱴᱟ ᱠᱷᱚᱱ ᱡᱟᱣ ᱥᱮᱨᱢᱟ ᱜᱮ ᱠᱟᱹᱦᱱᱤ ᱨᱮ ᱡᱟᱦᱟᱸᱭ ᱠᱚᱣᱟᱜ ᱮᱱᱮᱢ ᱢᱮᱱᱟᱜᱼᱟ ᱥᱮ ᱡᱟᱦᱟᱸᱭ ᱠᱚᱣᱟᱜ ᱠᱟᱹᱦᱱᱤ ᱚᱱᱟ ᱥᱮᱨᱢᱟ ᱨᱮ ᱥᱚᱨᱮᱥᱚᱜ ᱠᱟᱱᱟ, ᱱᱚᱜᱼᱚ ᱱᱚᱣᱟ ᱩᱱᱠᱩ ᱠᱚᱣᱟᱜ ᱠᱟᱹᱦᱱᱤ, ᱥᱚᱨᱮᱥ ᱠᱟᱹᱦᱱᱤ ᱠᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱯᱟᱦᱴᱟ ᱥᱮᱫ ᱠᱷᱚᱱ ᱯᱨᱚᱛᱤ ᱵᱚᱪᱷᱚᱨ ᱥᱮ ᱥᱮᱨᱢᱟ ᱠᱤᱭᱟᱹ ᱜᱮ ᱩᱱᱠᱩ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱩᱱᱩᱭᱦᱟᱹᱨ ᱥᱤᱨᱯᱟᱹ ᱪᱟᱞ ᱦᱩᱭᱩᱜ ᱠᱟᱱᱟ᱾ ᱟᱨ ᱱᱚᱣᱟ ᱫᱚ ᱱᱚᱜᱼᱚᱭ ᱯᱮᱱᱰᱟᱢᱤᱠ ᱥᱤᱪᱩᱭᱮᱥᱚᱱ ᱠᱷᱟᱹᱛᱤᱨ ᱪᱟᱞᱟᱣᱮᱱ ᱥᱮᱨᱢᱟ ᱫᱚ ᱵᱟᱝ ᱦᱩᱭ ᱥᱚᱢᱵᱷᱚᱵ ᱠᱟᱱᱟ᱾ ᱫᱟᱨᱟᱭ ᱠᱟᱱ ᱥᱮᱨᱢᱟ ᱡᱩᱫᱤ ᱱᱚᱣᱟ ᱟᱵᱚᱦᱟᱣᱟ ᱠᱚ ᱵᱷᱟᱜᱮ ᱛᱟᱦᱮᱱ ᱛᱟᱵᱚᱱᱟ ᱥᱮ ᱫᱷᱟᱹᱨᱛᱤ ᱨᱮᱱᱟᱜ ᱯᱚᱨᱤᱥᱛᱷᱤᱛᱤ ᱵᱷᱟᱜᱮ ᱛᱟᱦᱮᱱᱟ, ᱮᱸᱰᱮᱠᱷᱟᱱ ᱟᱵᱚ ᱚᱱᱟ ᱵᱚᱱ ᱪᱟᱞ ᱫᱟᱲᱮᱭᱟᱜᱼᱟ᱾ ᱛᱚ ᱛᱮᱦᱮᱧ ᱱᱚᱣᱟ ᱟᱹᱰᱤ ᱡᱟᱦᱟᱸ ᱜᱟᱞᱢᱟᱨᱟᱣ ᱵᱚᱱ ᱜᱟᱞᱢᱟᱨᱟᱣ ᱠᱮᱫᱟ, ᱡᱟᱦᱟᱸ ᱟᱵᱚᱨᱮᱱ ᱜᱟᱞᱚᱪᱤ ᱠᱚ ᱛᱮᱦᱮᱧ ᱱᱚᱣᱟ ᱥᱚᱵᱷᱟ ᱨᱮ ᱦᱮᱡ ᱠᱟᱛᱮ ᱠᱚ ᱨᱚᱲ ᱠᱮᱫᱟ, ᱡᱚᱛᱚ ᱠᱚᱜᱮ ᱟᱹᱰᱤ ᱟᱹᱰᱤ ᱥᱟᱨᱦᱟᱣ ᱮᱢ ᱠᱟᱛᱮ, ᱟᱨ ᱡᱟᱦᱟᱸᱭ ᱠᱚ ᱱᱚᱣᱟ ᱟᱠᱷᱲᱟ ᱨᱮᱯᱮ ᱟᱸᱡᱚᱢ ᱥᱟᱸᱜᱮ ᱠᱮᱫ ᱛᱟᱵᱚᱱᱟ, ᱥᱟᱹᱠᱷᱤ ᱥᱚᱵᱷᱟ ᱠᱮᱫ ᱛᱟᱵᱚᱱᱟ ᱯᱮ, ᱩᱱᱠᱩ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱵᱟᱲᱟᱭ ᱦᱚᱪᱚ ᱠᱟᱛᱮ ᱛᱮᱦᱮᱧᱟᱜ ᱱᱚᱣᱟ ᱥᱚᱵᱷᱟ ᱫᱚ ᱱᱚᱰᱮ ᱜᱤᱧ ᱛᱷᱩᱠᱩᱢ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ᱾ ᱦᱮᱸ, ᱡᱚᱦᱟᱨ ᱜᱮ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ᱾